ᱡᱚᱦᱟᱨ ᱜᱮ ᱥᱟᱱᱟᱢ ᱠᱚ, ᱤᱧ ᱨᱮ ᱢᱤᱨᱟᱱᱰᱟ᱾ हाँ। और हम हैं आरके भैया के स्टूडियो में और मेरे साथ है मेरे प्यारे दोस्त है। प्यारे दोस्त है। हाँ। ये जो 8-10 नहीं, अच्छा दोस्त है। हाँ, बहुत अच्छा दोस्त है। जबरदस्ती बुलवा रहा है, ठीक है, ओके। नहीं, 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 बहुत अच्छा दोस्त है। हम इसी टाइम पे 2022 में मिले थे। 2022 जनवरी में। जनवरी में मिले थे। फिर सेम डेट में। सेम डेट में। और सेम प्लेस। सेम प्लेस में मिले थे और राहिमुल भैया का जो बर्थडे था उस बार, साथ में सेलिब्रेट किए थे। हाँ। तो आज भी साथ में ही है, अच्छा लग रहा है बहुत। छोड़ के जा रहा है। नहीं, अभी तो शूट पे जा रहा है, शाम में मस्ती करेंगे हम सब मिलके। इन लोग का कोई फेस्टिवल, कोई इमोशन नहीं होता है, हमेशा दिन के शूटिंग ही को सुनो, शूटिंग ही सब कुछ है इनका। नहीं, नहीं, मैं आया हूँ, मेरा कोई कदर नहीं है। नहीं तो लेकिन मुझे thank you so much iPhone और एक एंड्रॉइड फोन गिफ्ट देने के लिए, तो मैं इसलिए बहुत खुशी हूँ, बहुत आभारी हूँ। और तुमको, अच्छा, तुमको जाना था ना, ये क्या बोल रहे थे, ᱱᱩᱭ एक्चुअली ᱞᱟᱹᱭᱟ ᱠᱳᱨᱤᱭᱟ ᱥᱮᱱᱚᱜᱼᱟ, कोरिया जाना है? हाँ, आपके साथ। ठीक है, हाँ, तो उसके लिए तो फिर ये करना होगा, तो एक प्रपोजल है, मुझसे शादी कर लो। हनीमून में जाओ फिर। हनीमून नहीं। फिर साथ में ऐसे ब्लॉगिंग करेंगे ना। अच्छा, साथ में ब्लॉगिंग करेंगे। कोरिया जाना है कि नहीं है? हाँ, कोरिया तो जाना है। हाँ, तो उसके लिए तुम कुछ भी कर सकता है तो। अब कुछ भी तो, अच्छा, ठीक है, सोचेंगे। अभी आपका ऑफर अच्छा लगा मेरे को। अच्छा लगा ना? हाँ। ठीक है, सोच के बताओ। ᱥᱳ, ᱪᱮᱫ ᱦᱚᱸ ᱵᱟᱝᱟ, ᱢᱟᱡᱟᱠ ᱮᱫ ᱛᱟᱦᱮᱸ ᱞᱤᱧ᱾ ᱛᱚ ᱡᱚᱦᱟᱨ ᱜᱮ ᱥᱟᱱᱟᱢ ᱠᱚ, ᱟᱨ ᱢᱤᱫᱴᱟᱝ ᱱᱟᱣᱟ ᱵᱷᱤᱰᱤᱭᱳ ᱨᱮ ᱟᱯᱮ ᱡᱚᱛᱚ ᱦᱚᱲ ᱠᱚᱧ ᱥᱟᱹᱜᱩᱱ ᱫᱟᱨᱟᱢᱮᱫ ᱯᱮ᱾ ᱤᱧ ᱜᱮ ᱞᱚᱵᱚᱱ ᱦᱟᱸᱥᱫᱟ, ᱱᱩᱭ ᱫᱚ ᱢᱤᱨᱤᱱᱰᱟ᱾ ᱟᱨ ᱮᱠᱪᱩᱭᱮᱞ ᱨᱮ ᱦᱚᱞᱟ ᱢᱟᱦᱫᱮᱨ ᱠᱷᱚᱱ ᱧᱟᱯᱟᱢ ᱧᱟᱯᱟᱢ ᱵᱟᱹᱞᱤᱧ ᱧᱟᱯᱟᱢ ᱠᱟᱱ ᱛᱟᱦᱮᱸᱫ᱾ ᱟᱨ ᱟᱥᱟᱢ ᱨᱮᱫᱚ ᱤᱧ ᱨᱮᱱ ᱵᱟᱨᱭᱟ ᱯᱮᱭᱟ ᱵᱮᱥᱴ ᱯᱷᱨᱮᱱᱰ ᱢᱮᱱᱟᱜ ᱠᱚᱣᱟ, ᱩᱱᱤ ᱵᱷᱤᱛᱨᱤ ᱨᱮ ᱱᱩᱭ᱾ ᱟᱨ ᱟᱹᱰᱤ ᱱᱟᱯᱟᱭ ᱠᱩᱲᱤ ᱠᱟᱱᱟᱭ, ᱧᱮᱞᱮ ᱠᱟᱱ ᱜᱮᱭᱟ ᱯᱮ, ᱱᱟᱯᱟᱭ ᱜᱮᱭᱟ, ᱢᱚᱱᱮ ᱠᱷᱚᱱ ᱦᱚᱸ ᱟᱹᱰᱤ ᱯᱷᱨᱮᱱᱰᱞᱤ ᱜᱮᱭᱟᱭ᱾ ᱡᱚᱠᱷᱚᱱ ᱡᱟᱱᱩᱣᱟᱨᱤ ᱢᱟᱥ ᱨᱮᱜᱮ ᱟᱞᱮ ᱞᱟᱥᱴ ᱤᱭᱟᱨ ᱞᱮ ᱧᱟᱯᱟᱢ ᱞᱮᱱᱟ ᱠᱳᱞᱠᱟᱛᱟ ᱨᱮ, ᱛᱟᱨᱯᱚᱨᱮ ᱥᱤᱠᱤᱢ ᱞᱮ ᱥᱮᱱ ᱞᱮᱱᱟ ᱥᱩᱴ ᱵᱟᱠᱷᱨᱟ᱾ ᱛᱟᱨᱯᱚᱨᱮ ᱠᱷᱚᱱ ᱛᱟᱞᱟᱨᱮ ᱧᱟᱯᱟᱢ ᱵᱟᱲᱟ ᱦᱩᱭ ᱠᱟᱱᱟ, ᱵᱟᱴ ᱩᱱᱟᱹᱜ ᱫᱚ ᱵᱟᱝᱟ, ᱤᱧ ᱢᱟ ᱵᱟᱦᱨᱮ ᱥᱮᱫ ᱤᱧ ᱛᱟᱦᱮᱸ ᱞᱮᱱᱟ᱾ ᱛᱚ ᱱᱤᱛᱚᱜ ᱱᱟᱦᱟᱜ ᱱᱩᱭ ᱥᱮᱱᱚᱜ ᱠᱟᱱᱟ ᱥᱩᱴᱤᱝ᱾ ᱟᱨ मैं आसाम आया, कैसा लगा तुमको? बहुत अच्छा लगा। ये आसाम आया, फोन किया था आसाम आया कि मैं बहुत एक्साइटेड थी, क्योंकि मेरे को वही चीज़ याद था कि इसी टाइम पे हम मिले थे उस बार, अभी भी इस साल मिल रहा है, तो कोइंसिडेंस नहीं है, ये कनेक्शन है। कनेक्शन है। हाँ, है तो मान गए ना? कनेक्शन तो है। तो जुड़े रहिए हमारे साथ। हाँ। फिर शाम में दिखाएंगे ना? हाँ। मस्ती करेंगे, हाँ। शाम में दिखाएंगे। ᱤᱵᱷᱤᱱᱤᱝ ᱨᱮ ᱟᱨ ᱠᱮ ᱵᱷᱟᱭᱟᱜ ᱡᱟᱱᱟᱢ ᱢᱟᱦᱟ ᱢᱮᱱᱟᱜᱼᱟ, ᱚᱱᱟ ᱦᱟᱸᱜ ᱥᱮᱞᱤᱵᱨᱮᱴᱟ᱾ ᱚᱱᱟ ᱢᱟᱲᱟᱝ ᱦᱟᱸᱜ ᱤᱧ ᱦᱟᱸᱜ ᱱᱚᱛᱮ ᱫᱟᱬᱟ ᱵᱟᱲᱟᱭᱟ ᱦᱟᱸᱜ, ᱩᱱᱠᱩ ᱥᱩᱴ ᱪᱟᱵᱟ ᱠᱟᱛᱮ ᱠᱚ ᱦᱤᱡᱩᱜᱼᱟ ᱦᱟᱸᱜ᱾ ᱵᱟᱭ ᱵᱟᱭ᱾ बाय। अच्छा, ये तो मुझे गिफ्ट दिया है। रख लो। सच में रख लूं? हाँ, ठीक है, साथ में तो जा रहे हैं ना साउथ कोरिया। South Korea. हाँ, साथ में तो जा रहे हैं। ᱥᱳ ᱮᱠᱪᱩᱭᱮᱞᱤ ᱱᱤᱛᱚᱝ ᱴᱟᱭᱤᱢ ᱦᱩᱭᱩᱜ ᱠᱟᱱᱟ 3 ᱵᱟᱡᱮ ᱥᱮᱛᱟᱜ, 11-12 ᱵᱟᱡᱮ ᱯᱨᱤᱭᱚ ᱛᱟᱠᱚ ᱥᱩᱴᱤᱝ ᱠᱚ ᱚᱰᱚᱠ ᱮᱱᱟ᱾ ᱟᱨ ᱱᱩᱠᱤᱱ ᱫᱟᱫᱟ ᱛᱟᱹᱠᱤᱱ ᱮᱠᱪᱩᱭᱮᱞᱤ ᱱᱩᱠᱩ ᱫᱚ ᱯᱨᱤᱭᱚ ᱛᱟᱠᱚ ᱪᱮᱫ ᱞᱮᱠᱟ ᱱᱟᱜ ᱡᱚᱴᱟᱣ ᱜᱮ ᱪᱮ ᱜᱚᱲᱚᱢ? ᱤᱧ ᱫᱚ ᱜᱚᱲᱚᱢ᱾ ᱟᱨ ᱱᱩᱭ ᱫᱚ ᱜᱚᱲᱚᱢ᱾ ᱛᱚ ᱱᱩᱭ ᱫᱚ ᱯᱨᱤᱭᱚ ᱨᱮᱱ ᱜᱚᱲᱚᱢ ᱠᱟᱱᱟᱭ᱾ ᱛᱚ ᱱᱩᱠᱩ ᱦᱚᱞᱟ ᱠᱷᱚᱱ ᱠᱚ ᱯᱷᱳᱱᱟᱭ ᱠᱟᱱ ᱛᱟᱦᱮᱸᱫ ᱡᱮ, ᱟᱫᱚ ᱤᱧᱟᱹᱜ ᱦᱚᱸ ᱢᱟᱱᱮ ᱤᱪᱪᱷᱟᱹ ᱫᱚ ᱛᱟᱦᱮᱸ ᱞᱮᱱ ᱜᱮᱭᱟ, ᱟᱫᱚ ᱛᱮᱦᱮᱧ ᱦᱩᱱᱟᱹᱝ ᱨᱤᱴᱟᱨᱱ ᱠᱚᱣᱟᱹᱧ᱾ ᱟᱫᱚ ᱯᱨᱤᱭᱚ ᱢᱮᱛᱟᱫ ᱫᱤᱧᱟ, ᱦᱮᱡ ᱟᱠᱟᱱᱟᱢ ᱡᱚᱠᱷᱚᱱ ᱟᱢ ᱟᱞᱚᱢ ᱨᱤᱴᱟᱨᱱᱚᱜᱼᱟ᱾ ᱱᱩᱠᱩ ᱠᱚ ᱜᱚᱲᱚᱢ ᱛᱟᱠᱚ ᱠᱚ ᱢᱮᱱᱮᱫ ᱱᱚᱛᱮ ᱜᱚᱸᱥᱟᱭᱜᱟᱸᱣ ᱟᱨ ᱱᱟᱛᱮ ᱪᱮᱫ ᱚᱱᱟ ᱫᱚ? ᱥᱨᱤᱨᱟᱢᱯᱩᱨ ᱥᱮᱫ ᱦᱚᱸ ᱫᱟᱬᱟ ᱟᱹᱜᱩᱭ ᱢᱮ᱾ ᱥᱨᱤᱨᱟᱢᱯᱩᱨ ᱫᱚ ᱢᱟᱲᱟᱝ ᱢᱤᱫ ᱫᱷᱟᱣ ᱤᱧ ᱥᱮᱱ ᱞᱮᱱᱟ, ᱵᱟᱴ ᱯᱨᱚᱯᱚᱨᱞᱤ ᱫᱚ ᱵᱟᱹᱧ ᱫᱟᱬᱟ ᱟᱠᱟᱫᱼᱟ᱾ ᱟᱨ ᱜᱚᱸᱥᱟᱭᱜᱟᱸᱣ ᱫᱚ ᱥᱮᱱ ᱜᱮ ᱵᱟᱹᱧ ᱥᱮᱱ ᱟᱠᱟᱱᱟ᱾ ᱛᱚ ᱤᱧ ᱦᱚᱸᱧ ᱢᱚᱱᱮ ᱠᱮᱜᱼᱟ ᱡᱮ ᱢᱤᱫ ᱯᱟᱥᱴᱟᱧ ᱥᱮᱱ ᱞᱮᱱᱟ ᱟᱨ ᱢᱤᱫ ᱯᱟᱥᱴᱟ ᱨᱮᱱ ᱦᱚᱲ ᱠᱚ ᱟᱹᱲᱤᱥᱚᱜᱼᱟ ᱱᱟᱦᱟᱜ᱾ ᱟᱨ ᱥᱯᱮᱥᱟᱞᱤ ᱢᱟ ᱪᱮᱫ ᱢᱟᱥᱮ ᱤᱧ ᱱᱚᱰᱮ ᱢᱤᱴᱟᱯ ᱡᱟᱦᱟᱱᱟᱜ ᱵᱟᱹᱧ ᱫᱚᱦᱚ ᱟᱠᱟᱫᱼᱟ, ᱪᱮᱫᱟᱜ ᱥᱮ ᱚᱱᱟ ᱦᱚᱸ ᱯᱨᱤᱭᱚ ᱜᱮ ᱢᱮᱱ ᱠᱮᱜᱼᱟ ᱡᱮ ᱟᱥᱟᱢ ᱨᱮᱫᱚ ᱢᱚᱡᱽ ᱫᱷᱟᱨᱟ ᱢᱤᱴᱟᱯ ᱱᱟᱦᱟᱜ ᱫᱚᱦᱚᱜᱼᱟ ᱱᱟᱦᱟᱜ᱾ ᱢᱟᱨᱟᱝ ᱫᱷᱟᱨᱟ ᱟᱹᱞᱤᱧ ᱱᱟᱦᱟᱜ ᱞᱤᱧ ᱯᱞᱟᱱᱮᱜᱼᱟ ᱱᱟᱦᱟᱜ ᱯᱨᱤᱭᱚ ᱥᱟᱞᱟᱜ ᱠᱤ ᱠᱟᱹᱴᱤᱡ ᱢᱟᱨᱟᱝ ᱫᱷᱟᱨᱟ ᱢᱤᱴᱟᱯ ᱫᱚᱦᱚ ᱦᱩᱭᱩᱜᱼᱟ, ᱡᱟᱦᱟᱸ ᱞᱮᱠᱟ ᱠᱤ ᱡᱚᱛᱚ ᱦᱚᱲ, ᱢᱟᱱᱮ ᱡᱚᱛᱚ ᱦᱚᱲ ᱚᱸᱰᱮ ᱠᱚ ᱜᱮᱫᱟᱨᱤᱝᱚᱜ ᱢᱟ᱾ ᱟᱨ ᱢᱤᱫᱴᱟᱝ ᱥᱟᱨᱯᱨᱟᱭᱤᱡᱽ ᱢᱤᱴᱟᱯ ᱢᱮᱱᱟᱜᱼᱟ ᱱᱟᱦᱟᱜ, ᱚᱱᱟ ᱫᱚ ᱱᱟᱦᱟᱜ ᱚᱱᱟ ᱠᱷᱟᱹᱛᱤᱨ ᱢᱟᱭᱤᱱᱰ ᱤᱧ ᱪᱮᱧᱡᱽ ᱠᱮᱜᱼᱟ, ᱱᱤᱛᱚᱜ ᱢᱤᱴᱟᱯ ᱵᱟᱹᱧ ᱫᱚᱦᱚᱭᱟ, ᱵᱟᱴ ᱫᱟᱬᱟ ᱤᱫᱤᱭᱮᱜ ᱟᱹᱧ᱾ ᱟᱨ ᱛᱮᱦᱮᱧ ᱱᱟᱦᱟᱜ ᱢᱤᱱᱟᱹᱧᱟ, ᱜᱟᱯᱟ ᱱᱟᱦᱟᱜ ᱤᱧ ᱨᱩᱣᱟᱹᱲᱟ ᱱᱟᱦᱟᱜ᱾ ᱟᱨ ᱩᱱᱠᱩ ᱫᱟᱫᱟ ᱛᱟᱠᱚ ᱱᱟᱦᱟᱜ ᱠᱚ ᱤᱫᱤᱭᱤᱧ ᱠᱟᱱᱟ᱾ ᱦᱟᱯᱮ, ᱤᱧ ᱢᱟ ᱱᱚᱰᱮᱱᱟᱜ ᱦᱚᱨ ᱦᱚᱸ ᱵᱟᱹᱧ ᱵᱟᱲᱟᱭᱟ, ᱵᱟᱴ ᱠᱷᱟᱹᱞᱤ ᱤᱧ ᱫᱚᱧ ᱵᱟᱲᱟᱭ ᱛᱟᱦᱮᱸᱫ ᱠᱚᱠᱲᱟᱡᱷᱟᱲ, ᱱᱚᱣᱟ ᱫᱚᱧ ᱩᱭᱦᱟᱹᱨ ᱛᱟᱦᱮᱸᱫ, ᱟᱨ ᱜᱚᱸᱥᱟᱭᱜᱟᱸᱣ ᱠᱚ, ᱱᱚᱣᱟ ᱠᱚᱫᱚ ᱵᱟᱹᱧ ᱵᱟᱲᱟᱭ ᱛᱟᱦᱮᱸᱫ᱾ ᱱᱚᱰᱮ ᱦᱮᱡ ᱠᱟᱛᱮ ᱱᱤᱛᱚᱜ ᱤᱧ ᱩᱭᱦᱟᱹᱨᱮᱜᱼᱟ, ᱚᱠᱟ ᱚᱠᱟ ᱛᱮ, ᱟᱫᱚ ᱨᱚᱯᱚᱲ ᱠᱩᱞᱤᱭᱮᱫ ᱠᱚ ᱛᱟᱦᱮᱸᱫ, ᱚᱠᱟ ᱚᱠᱟ ᱡᱟᱭᱜᱟ ᱨᱮᱫᱚ ᱟᱵᱚ ᱦᱚᱲ ᱢᱮᱱᱟᱜ ᱠᱚᱣᱟ᱾ ᱟᱫ ᱵᱟᱫ ᱜᱤᱧ ᱵᱩᱡᱷᱟᱹᱣᱟ᱾ ᱤᱧ ᱢᱟ, ᱤᱧ ᱠᱚᱠᱲᱟᱡᱷᱟᱲ ᱨᱮᱫᱚ ᱵᱟᱹᱧ ᱛᱟᱦᱮᱸ ᱞᱮᱱᱟ, ᱦᱟᱱᱮ ᱪᱮᱫ ᱚᱠᱟᱨᱮ ᱤᱧ ᱛᱟᱦᱮᱸ ᱞᱮᱱᱟ? ᱵᱤᱞᱟᱹᱥᱤᱯᱟᱲᱟ ᱨᱤᱧ ᱛᱟᱦᱮᱸ ᱞᱮᱱᱟ, ᱟᱫᱚ ᱚᱱᱟ ᱦᱚᱸ ᱤᱧ ᱫᱚᱧ ᱵᱟᱲᱟᱭᱟ, ᱵᱤᱞᱟᱹᱥᱤᱯᱟᱲᱟ ᱦᱚᱸ ᱠᱚᱠᱲᱟᱡᱷᱟᱲ ᱜᱮ᱾ ᱟᱫᱚ ᱫᱟᱫᱟ ᱛᱟᱠᱚ ᱛᱮᱦᱮᱧ ᱠᱚ ᱞᱟᱹᱭᱟᱫ ᱫᱤᱧᱟ ᱡᱮ ᱚᱱᱟ ᱢᱤᱫᱴᱟᱝ ᱥᱮᱯᱟᱨᱮᱴ ᱯᱟᱨᱴ ᱠᱟᱱᱟ, ᱚᱱᱟ ᱯᱟᱥᱴᱟ ᱟᱨ ᱱᱚᱣᱟ ᱯᱟᱥᱴᱟ᱾ ᱟᱫᱚ ᱦᱚᱲ ᱫᱚ ᱱᱚᱛᱮ ᱨᱮᱜᱮ ᱠᱚ ᱛᱟᱦᱮᱱᱟ, ᱠᱚᱠᱲᱟᱡᱷᱟᱲ ᱯᱟᱥᱴᱟ ᱱᱚᱛᱮ ᱠᱚ᱾ ᱛᱚ ᱵᱤᱞᱟᱹᱥᱤᱯᱟᱲᱟ ᱨᱮᱫᱚ ᱯᱨᱤᱭᱚ ᱥᱩᱢᱩᱝ ᱜᱮ ᱛᱟᱦᱮᱱᱟ᱾ ᱟᱨ ᱱᱚᱰᱮ ᱥᱴᱩᱰᱤᱭᱳ ᱨᱤᱧ ᱛᱟᱦᱮᱱ ᱠᱟᱱᱟ᱾ ᱛᱚ ᱟᱫᱚ ᱱᱤᱛᱚᱜ ᱦᱚᱸᱞᱮ ᱥᱮᱱᱚᱜ ᱠᱟᱱᱟ ᱱᱟᱦᱟᱜ᱾ ᱫᱟᱫᱟ ᱛᱟᱠᱚ ᱚᱠᱟ ᱥᱮᱫ ᱨᱮᱠᱚ ᱟᱥᱮᱱᱤᱧ ᱠᱟᱱᱟ, ᱡᱚᱛᱚ ᱦᱚᱲ ᱥᱟᱞᱟᱜ ᱠᱟᱹᱴᱤᱡ ᱧᱟᱯᱟᱢ ᱟᱵᱚᱱ᱾ ᱟᱨ ᱠᱤᱪᱷᱩ ᱜᱟᱱ ᱱᱚᱰᱮᱱᱟᱜ ᱵᱟᱨᱮᱛᱮ ᱤᱧᱟᱹᱜ ᱢᱟᱭᱤᱱᱰ ᱨᱮ ᱦᱚᱞᱟ ᱢᱟᱦᱫᱮᱨ ᱠᱷᱚᱱ ᱠᱤᱪᱷᱩ ᱜᱟᱱ ᱠᱚᱥᱪᱮᱱ ᱥᱮᱱᱚᱜ ᱠᱟᱱᱟ ᱱᱟᱜ, ᱠᱤᱪᱷᱩ ᱠᱤᱪᱷᱩ ᱫᱚᱧ ᱠᱞᱤᱭᱟᱨ ᱤᱫᱤᱜ ᱠᱟᱱᱟ, ᱟᱨ ᱠᱤᱪᱷᱩ ᱜᱟᱱ ᱢᱮᱱᱟᱜᱼᱟ ᱱᱟᱜ, ᱱᱚᱣᱟ ᱠᱚ ᱱᱟᱜ ᱨᱚᱯᱚᱲᱟᱵᱚᱱ, ᱫᱟᱬᱟ ᱞᱮᱠᱷᱟᱱᱤᱧ ᱴᱷᱤᱠᱟᱹ ᱧᱟᱢᱟ ᱪᱮᱫ ᱟᱥᱟᱢ ᱪᱮᱫ ᱢᱟᱲᱟᱝ ᱛᱟᱦᱮᱸ ᱞᱮᱱᱟ, ᱟᱵᱚᱨᱮᱱ ᱦᱚᱲ ᱪᱮᱫ ᱞᱮᱠᱟ ᱠᱚ ᱛᱟᱦᱮᱸ ᱞᱮᱱᱟ, ᱱᱤᱛᱚᱝ ᱪᱮᱫ ᱞᱮᱠᱟ ᱢᱮᱱᱟᱜ ᱠᱚᱣᱟ, ᱡᱚᱛᱚ ᱥᱤᱪᱩᱭᱮᱥᱚᱱ ᱤᱧ ᱵᱩᱡᱷᱟᱹᱣ ᱦᱚᱪᱚ ᱯᱮᱭᱟ ᱱᱟᱜ, ᱟᱨ ᱟᱯᱮ ᱦᱚᱸᱧ ᱵᱩᱡᱷᱟᱹᱣ ᱦᱚᱪᱚ ᱯᱮᱭᱟ᱾ ᱥᱳ ᱫᱮᱞᱟ ᱵᱚᱱ ᱥᱮᱴᱮᱨ ᱞᱮᱱ ᱜᱮᱵᱚᱱ᱾ ᱱᱤᱛᱚᱝ ᱫᱚ ᱡᱟᱦᱟᱸ ᱟᱯᱮ ᱯᱮ ᱟᱸᱡᱚᱢ ᱵᱟᱲᱟ ᱟᱠᱟᱫ ᱜᱮ ᱥᱟᱱᱛᱟᱞᱤ ᱠᱚᱞᱚᱱᱤ ᱟᱥᱟᱢ ᱨᱮᱭᱟᱜ, ᱤᱧ ᱦᱚᱸ ᱢᱟᱲᱟᱝ ᱫᱚᱧ ᱦᱮᱡ ᱟᱠᱟᱱᱟ ᱱᱚᱰᱮ ᱥᱩᱴᱤᱝ ᱡᱚᱠᱷᱟᱜ ᱜᱮ, ᱟᱨ ᱩᱱᱠᱩ ᱫᱟᱫᱟ ᱛᱟᱠᱚ ᱢᱮᱱᱟᱜ ᱠᱚᱣᱟ᱾ ᱱᱩᱭ ᱫᱟᱫᱟ ᱥᱟᱞᱟᱜ ᱫᱚ ᱥᱮᱠᱮᱱᱰ ᱴᱟᱭᱤᱢ ᱞᱤᱧ ᱧᱟᱯᱟᱢ ᱠᱟᱱᱟ ᱮᱠᱪᱩᱭᱮᱞ ᱨᱮ᱾ ᱞᱟᱥᱴ ᱤᱭᱟᱨ ᱦᱚᱸ ᱱᱚᱝᱠᱟ ᱦᱩᱭ ᱞᱮᱱᱟ, ᱱᱩᱭ ᱫᱟᱫᱟ ᱥᱟᱞᱟᱜ ᱦᱚᱸ, ᱟᱨ ᱡᱟᱦᱟᱸ ᱛᱤᱱᱟᱹᱜ ᱱᱚᱰᱮ ᱫᱟᱫᱟ ᱢᱮᱱᱟᱜ ᱠᱚᱣᱟ, ᱩᱱᱠᱩ ᱫᱚ ᱯᱷᱟᱥᱴ ᱴᱟᱭᱤᱢ, ᱵᱟᱴ ᱱᱩᱠᱤᱱ ᱥᱟᱞᱟᱜ ᱫᱚ ᱞᱟᱥᱴ ᱴᱟᱭᱤᱢ ᱥᱮᱢ ᱰᱮᱴ, ᱛᱮᱦᱮᱧ ᱜᱮ, ᱛᱮᱦᱮᱧᱟᱜ ᱰᱮᱴ ᱨᱮᱜᱮ, 31 ᱡᱟᱱᱩᱣᱟᱨᱤ᱾ 31 ᱡᱟᱱᱩᱣᱟᱨᱤ᱾ 31 ᱡᱟᱱᱩᱣᱟᱨᱤ ᱦᱤᱞᱳᱜ ᱜᱮ ᱞᱟᱥᱴ ᱤᱭᱟᱨ ᱦᱚᱸᱞᱤᱧ ᱧᱟᱯᱟᱢ ᱞᱮᱱᱟ ᱱᱤᱝᱠᱟᱹ ᱴᱟᱭᱤᱢ ᱨᱮᱜᱮ, ᱟᱨ ᱱᱤᱭᱟᱹ ᱥᱮᱨᱢᱟ ᱦᱚᱸ ᱥᱮᱢ ᱰᱮᱴ ᱨᱮᱞᱮ ᱧᱟᱯᱟᱢ ᱠᱟᱱᱟ᱾ ᱟᱨ ᱱᱤᱛᱚᱝ ᱨᱚᱯᱚᱲ ᱵᱟᱲᱟ ᱦᱩᱭᱩᱜ ᱠᱟᱱ ᱛᱟᱦᱮᱸᱱ᱾ ᱮᱠᱪᱩᱭᱮᱞ ᱨᱮ ᱤᱧ ᱢᱟ ᱡᱟᱦᱟᱸ ᱴᱷᱮᱱ ᱤᱧ ᱥᱮᱱᱚᱜ ᱜᱮᱭᱟ, ᱤᱧ ᱥᱟᱶ ᱚᱱᱠᱟᱱ ᱦᱚᱲ ᱜᱮᱠᱚ ᱧᱟᱯᱟᱢᱟ ᱡᱟᱦᱟᱸᱭ ᱫᱚ ᱟᱹᱰᱤ ᱠᱟᱹᱴᱤᱡ ᱰᱤᱯ ᱟᱞᱮ ᱰᱤᱥᱠᱟᱥᱚᱱ ᱥᱮᱱᱚᱜ ᱛᱟᱞᱮᱭᱟ ᱥᱴᱳᱨᱤ, ᱠᱤ ᱪᱮᱫ ᱞᱮᱠᱟᱨᱮ ᱟᱵᱚ ᱥᱳᱥᱟᱭᱴᱤ ᱰᱮᱵᱷᱞᱚᱯ ᱦᱩᱭᱩᱜᱼᱟ ᱪᱮᱫ ᱵᱟᱝᱟ᱾ ᱛᱚ 1 ᱜᱷᱚᱱᱴᱟ ᱠᱷᱚᱱ ᱞᱮ ᱜᱚᱞᱯᱚᱭᱮᱫ ᱛᱟᱦᱮᱸᱫ, ᱚᱱᱟ ᱠᱚᱫᱚ ᱵᱞᱚᱜ ᱨᱮᱢᱟ ᱵᱟᱹᱧ ᱯᱚᱠᱟᱣᱮᱫᱼᱟ, ᱵᱟᱴ ᱟᱹᱰᱤ ᱜᱟᱱ ᱡᱤᱱᱤᱥ ᱞᱮ ᱜᱚᱞᱯᱚᱭ ᱜᱮᱭᱟ ᱯᱟᱨᱥᱚᱱᱟᱞᱤ᱾ ᱟᱨ ᱤᱧ ᱦᱟᱸᱜ ᱱᱚᱣᱟ ᱨᱩᱢ ᱠᱷᱚᱱ ᱵᱟᱦᱨᱮᱧ ᱚᱰᱚᱠ ᱞᱮᱱᱟ, ᱤᱱᱴᱟᱨᱮᱥᱴᱤᱝ ᱡᱤᱱᱤᱥ ᱤᱧ ᱫᱮᱠᱷᱟᱣ ᱟᱯᱮᱭᱟ᱾ ᱛᱚ ᱫᱮᱞᱟ ᱢᱟ᱾ ᱟᱹᱰᱤ ᱟᱹᱰᱤ ᱥᱟᱨᱦᱟᱣ᱾ ᱮᱠᱪᱩᱭᱮᱞ ᱨᱮ ᱱᱚᱰᱮ ᱱᱚᱣᱟ ᱡᱟᱦᱟᱸ ᱯᱮ ᱧᱮᱞᱮᱫᱼᱟ, ᱱᱚᱣᱟ ᱫᱚ ᱪᱟᱢᱯᱟᱜᱟᱲ ᱠᱚ ᱢᱮᱛᱟᱜᱟᱜᱼᱟ ᱱᱚᱰᱮᱱᱟᱜ᱾ ᱱᱚᱰᱮ ᱡᱟᱦᱟᱸ ᱫᱟᱫᱟ ᱛᱟᱠᱚ ᱢᱮᱱᱟᱜ ᱠᱚᱣᱟ, ᱱᱚᱰᱮ ᱠᱚ ᱟᱹᱜᱩ ᱞᱤᱫᱤᱧᱟ᱾ ᱟᱨ ᱱᱚᱰᱮ ᱧᱮᱞᱮᱫᱼᱟ ᱯᱮ, ᱚᱱᱛᱮ ᱨᱮ ᱟᱢᱵᱩᱞᱮᱱᱥ ᱛᱤᱸᱜᱩ ᱟᱠᱟᱱᱟ᱾ ᱚᱸᱰᱮ ᱦᱚᱥᱯᱤᱴᱟᱞ ᱦᱟᱸᱜ ᱵᱮᱱᱟᱣ ᱨᱮᱭᱟᱜ ᱛᱟᱠᱚ ᱫᱤᱥᱟᱹ ᱢᱮᱱᱟᱜᱼᱟ, ᱛᱚ ᱠᱚᱝᱜᱨᱮᱥ ᱡᱟᱦᱟᱸ ᱠᱚᱯᱮ ᱩᱭᱦᱟᱹᱨᱮᱜᱼᱟ, ᱚᱱᱟ ᱠᱷᱟᱹᱛᱤᱨ ᱟᱢᱵᱩᱞᱮᱱᱥ ᱠᱚᱠᱚ ᱟᱹᱜᱩ ᱟᱠᱟᱫᱼᱟ᱾ ᱡᱟᱦᱟᱸ ᱜᱮᱯᱮ ᱦᱩᱫᱤᱥᱮᱜᱼᱟ, ᱮᱴᱞᱤᱥᱴ ᱴᱨᱟᱭᱮᱫᱼᱟ ᱯᱮ, ᱚᱱᱟᱜᱮ ᱢᱟᱨᱟᱝ ᱠᱟᱛᱷᱟ᱾ ᱟᱹᱰᱤ ᱠᱩᱥᱤᱧ ᱵᱩᱡᱷᱟᱹᱣ ᱠᱮᱜᱼᱟ᱾ 1-2 ᱜᱷᱚᱱᱴᱟ ᱞᱮ ᱜᱟᱞᱢᱟᱨᱟᱣ ᱮᱱᱟ, ᱟᱹᱰᱤ ᱜᱟᱱ ᱡᱤᱱᱤᱥ ᱵᱟᱲᱟᱭ ᱠᱮᱜᱼᱟᱹᱧ, ᱟᱹᱰᱤ ᱜᱟᱱ ᱡᱤᱱᱤᱥ ᱟᱞᱮ ᱨᱚᱯᱚᱲ ᱮᱱᱟᱞᱮ, ᱡᱟᱦᱟᱸ ᱫᱚ ᱦᱤᱡᱩᱜ ᱠᱟᱱ ᱴᱟᱭᱤᱢ ᱨᱮ ᱤᱧᱟᱹᱜ ᱞᱟᱭᱤᱯᱷ ᱨᱮ ᱟᱨ ᱫᱟᱫᱟ ᱛᱟᱠᱚ ᱟᱨ ᱟᱥᱟᱢ ᱯᱩᱨᱟᱹ ᱳᱰᱤᱥᱟ ᱟᱵᱚ ᱥᱟᱱᱛᱟᱲ ᱥᱳᱥᱟᱭᱴᱤ ᱪᱮᱛᱟᱱ ᱨᱮ ᱟᱹᱰᱤ ᱜᱟᱱ ᱡᱤᱱᱤᱥ ᱢᱮᱱᱟᱜᱼᱟ, ᱡᱟᱦᱟᱸ ᱫᱚ ᱤᱯᱷᱮᱠᱴ ᱱᱟᱦᱟᱜ᱾ ᱟᱨ ᱡᱟᱦᱟᱸ ᱛᱤᱱᱟᱹᱜ ᱜᱷᱟᱹᱲᱤᱡ ᱞᱮ ᱨᱚᱯᱚᱲ ᱮᱱᱟ, ᱡᱚᱛᱚ ᱜᱮ ᱢᱚᱡᱽ ᱜᱮ ᱟᱵᱚᱣᱟᱜ ᱥᱳᱥᱟᱭᱴᱤ ᱵᱟᱠᱷᱨᱟ ᱞᱮ ᱨᱚᱯᱚᱲ ᱠᱟᱱᱟ᱾ ᱟᱨ ᱡᱟᱦᱟᱸ ᱱᱚᱝᱠᱟ ᱤᱧ, ᱱᱚᱝᱠᱟ ᱡᱟᱦᱟᱸ ᱫᱟᱫᱟ ᱛᱟᱠᱚ ᱟᱨ ᱢᱟᱱᱮ ᱡᱚᱴᱟᱣᱤᱧ ᱢᱮᱱ ᱞᱮᱠᱷᱟᱱ ᱪᱮᱫ ᱦᱚᱸ ᱵᱟᱝᱟ, ᱟᱨ ᱢᱟᱨᱟᱝ ᱦᱚᱲ ᱦᱚᱸ ᱢᱮᱱᱟᱜ ᱠᱚᱣᱟ᱾ ᱛᱚ ᱤᱧ ᱱᱚᱝᱠᱟᱱ ᱦᱚᱲ ᱠᱚᱜᱮᱧ ᱯᱟᱸᱡᱟ ᱵᱟᱲᱟ ᱠᱚᱣᱟ, ᱡᱚᱠᱷᱚᱱ ᱠᱤ ᱚᱱᱟ ᱴᱚᱯᱤᱠ ᱨᱮᱫᱚ ᱤᱧ ᱫᱚ ᱥᱟᱹᱨᱤ ᱠᱟᱛᱷᱟᱧ ᱢᱮᱱᱠᱷᱟᱱ ᱤᱧ ᱫᱚ ᱡᱟᱫᱟ ᱴᱟᱭᱤᱢ ᱱᱩᱠᱩ ᱯᱩᱨᱟᱹ ᱵᱷᱤᱰᱤᱭᱳ ᱨᱮ ᱜᱟᱨᱞᱯᱷᱨᱮᱱᱰ ᱚᱱᱠᱟ ᱵᱟᱹᱱᱩᱜ ᱠᱚᱣᱟ ᱡᱟᱦᱟᱸᱭ ᱫᱚ ᱡᱟᱹᱥᱛᱤ ᱴᱟᱭᱤᱢ ᱤᱧ ᱮᱢᱟ ᱟᱠᱚᱣᱟ᱾ ᱟᱨ ᱡᱚᱠᱷᱚᱱ ᱱᱚᱜᱼᱚ ᱱᱚᱝᱠᱟ ᱴᱚᱯᱤᱠ ᱨᱮ ᱨᱚᱯᱚᱲᱚᱜᱼᱟ ᱥᱮ ᱡᱟᱦᱟᱸᱭᱟᱜ ᱯᱷᱤᱭᱩᱪᱟᱨ ᱨᱮ ᱡᱟᱦᱟᱸ ᱥᱴᱟᱰᱤ ᱵᱟᱨᱮᱛᱮ, 3-4 ᱜᱷᱚᱱᱴᱟ ᱯᱷᱳᱱ ᱛᱮ ᱦᱩᱭᱩᱜᱼᱟ᱾ ᱵᱮᱥ, ᱢᱟᱱᱮ ᱯᱨᱚᱰᱟᱠᱴᱤᱵᱷ ᱜᱟᱯᱟᱞᱢᱟᱨᱟᱣ᱾ ᱦᱳᱭ, ᱡᱟᱦᱟᱸ ᱫᱚ ᱵᱷᱮᱞᱩ ᱢᱮᱱᱟᱜᱼᱟ, ᱡᱟᱦᱟᱱᱟᱜ ᱜᱟᱞᱢᱟᱨᱟᱣ ᱠᱟᱛᱮ, ᱡᱟᱦᱟᱱᱟᱜ ᱜᱟᱞᱢᱟᱨᱟᱣ ᱞᱮᱠᱷᱟᱱ ᱵᱷᱮᱞᱩ ᱢᱤᱫᱴᱟᱝ ᱢᱮᱱᱟᱜᱼᱟ ᱡᱮ ᱦᱚᱸ ᱚᱱᱟᱛᱮ ᱡᱟᱦᱟᱱᱟᱜ ᱦᱩᱭᱩᱜᱼᱟ, ᱤᱧᱟᱹᱜ ᱦᱩᱭᱮᱱ, ᱟᱡᱟᱜ ᱦᱩᱭᱮᱱ, ᱠᱤ ᱡᱟᱦᱟᱸᱭᱟᱜ ᱦᱩᱭᱮᱱ, ᱭᱟ ᱥᱳᱥᱟᱭᱴᱤᱭᱟᱜ ᱦᱩᱭᱮᱱ, ᱮᱱᱠᱷᱟᱱ ᱫᱚ ᱨᱚᱯᱚᱲᱟᱹᱧ᱾ ᱟᱨ ᱵᱟᱝᱠᱷᱟᱱ ᱫᱚ ᱯᱷᱟᱞᱛᱩ ᱴᱟᱭᱤᱢ, ᱮᱠᱪᱩᱭᱮᱞᱤ ᱢᱩᱰ, ᱤᱧ ᱫᱚ ᱚᱱᱠᱟ ᱦᱚᱲ ᱠᱚ ᱯᱷᱳᱱ ᱵᱟᱲᱟᱭ ᱜᱮᱭᱟ, ᱟᱫᱚ ᱢᱩᱰ ᱚᱯᱷ ᱠᱟᱛᱮ ᱜᱤᱧ ᱛᱟᱦᱮᱸ ᱠᱚᱜᱼᱟ᱾ ᱟᱫᱚ ᱠᱚ ᱢᱮᱱᱟ, "ᱞᱚᱵᱚᱫᱟ ᱪᱮᱫ ᱞᱮᱠᱟ ᱢᱮᱱᱟᱢᱟ?" ᱚᱱᱟ ᱠᱚᱫᱚ ᱟᱞᱚ ᱯᱮ ᱠᱩᱞᱤᱭᱤᱧᱟ ᱥᱮ᱾ ᱠᱟᱛᱷᱟ ᱪᱮᱫ ᱠᱟᱱᱟ? ᱟᱫᱚ ᱯᱷᱳᱱ ᱜᱮᱭᱟ ᱠᱚ ᱥᱟᱵᱥᱠᱨᱟᱭᱵᱟᱨ, ᱟᱫᱚ ᱨᱤᱥᱤᱵᱷ ᱫᱚᱧ ᱨᱤᱥᱤᱵᱷ ᱜᱮᱭᱟ᱾ ᱟᱫᱚ ᱤᱧ ᱫᱚ ᱱᱚᱣᱟᱧ ᱪᱟᱦᱟᱣᱟ ᱡᱮ ᱡᱚᱛᱚ ᱦᱚᱲ ᱠᱟᱹᱴᱤᱡ ᱫᱷᱚᱨᱚ ᱡᱟᱦᱟᱸ ᱜᱮ ᱛᱟᱨᱯᱚᱨ ᱴᱟᱭᱤᱢ ᱢᱮᱱᱟᱜᱼᱟ, ᱟᱯᱮ ᱛᱮᱦᱮᱧ ᱦᱚᱸ ᱱᱚᱰᱮ ᱦᱚᱞᱤᱰᱮ ᱢᱮᱱᱟᱜᱼᱟ ᱟᱨᱠᱤ, ᱡᱟᱦᱟᱸ ᱢᱮᱱᱟᱜᱼᱟ, ᱡᱚᱛᱚ ᱦᱚᱲ ᱜᱮ ᱤᱢᱯᱚᱨᱴᱮᱱᱴ ᱠᱟᱹᱢᱤ ᱴᱟᱭᱤᱢ ᱚᱰᱚᱠ ᱠᱟᱛᱮ, ᱛᱚ ᱟᱵᱚᱣᱟᱜ ᱡᱟᱦᱟᱸ ᱴᱟᱭᱤᱢ ᱢᱮᱱᱟᱜᱼᱟ ᱥᱮ, ᱚᱱᱟ ᱵᱮᱥ ᱴᱟᱭᱤᱢ ᱨᱮ ᱵᱮᱥ ᱡᱤᱱᱤᱥ ᱨᱮᱵᱚᱱ ᱤᱱᱵᱷᱮᱥᱴ ᱞᱮᱠᱷᱟᱱ ᱟᱵᱚᱣᱟᱜ ᱯᱷᱤᱭᱩᱪᱟᱨ ᱨᱮ ᱤᱭᱟᱹ᱾ ᱛᱚ ᱟᱹᱰᱤ ᱟᱹᱰᱤ ᱥᱟᱨᱦᱟᱣ, ᱟᱹᱰᱤ ᱠᱩᱥᱤᱧ ᱵᱩᱡᱷᱟᱹᱣ ᱠᱮᱜᱼᱟ᱾ ᱢᱟ ᱱᱚᱰᱮᱢ ᱥᱮᱴᱮᱨᱱᱟ, ᱟᱹᱰᱤ ᱟᱭᱢᱟ ᱥᱟᱨᱦᱟᱣ᱾ ᱟᱨ ᱱᱩᱠᱤᱱ ᱫᱟᱫᱟ ᱛᱟᱹᱠᱤᱱᱟᱜ ᱦᱚᱸ ᱢᱤᱫᱴᱟᱝ ᱪᱮᱱᱮᱞ ᱢᱮᱱᱟᱜᱼᱟ, ᱡᱩᱰᱟᱹᱥᱤ᱾ ᱡᱩᱰᱟᱹᱥᱤ ᱪᱮᱱᱮᱞ ᱥᱟᱵᱥᱠᱨᱟᱭᱤᱵ ᱠᱟᱜ ᱯᱮ᱾ ᱟᱥᱟᱢ ᱠᱷᱚᱱ ᱱᱚᱰᱮ ᱟᱹᱰᱤ ᱠᱚ ᱠᱤᱱ ᱪᱷᱩᱴᱟᱹᱣ ᱟᱠᱟᱱᱟ᱾ ᱛᱚ ᱚᱱᱟᱜᱮ ᱪᱚᱞᱚ᱾ ᱱᱩᱠᱩ ᱫᱟᱫᱟ ᱛᱟᱠᱚ ᱱᱚᱰᱮ ᱴᱨᱟᱠᱴᱟᱨ ᱨᱮᱭᱟᱜ ᱰᱟᱵᱵᱟ ᱛᱮ ᱚᱲᱟᱜ ᱠᱚ ᱛᱮᱭᱟᱨ ᱟᱠᱟᱜᱼᱟ᱾ ᱟᱫᱚ ᱱᱩᱠᱩᱧ ᱠᱩᱞᱤᱭᱮᱫ ᱠᱚᱣᱟ, ᱱᱚᱣᱟ ᱫᱚ ᱫᱟᱹᱲ, ᱢᱟᱱᱮ ᱡᱟᱦᱟᱸ ᱥᱮᱫ ᱯᱮ ᱤᱫᱤᱭᱟ ᱥᱮ ᱵᱟᱝᱟ? ᱤᱧ ᱴᱷᱮᱱ ᱛᱟᱦᱮᱸ ᱠᱚᱜ ᱠᱷᱟᱱ ᱦᱩᱱᱟᱹᱝ ᱤᱧ ᱫᱚ ᱡᱟᱦᱟᱸ ᱥᱮᱫ ᱤᱧ ᱥᱮᱱᱚᱜᱼᱟ ᱚᱱᱛᱮ ᱜᱤᱧ ᱤᱫᱤ ᱛᱚᱨᱟ᱾ ᱡᱟᱦᱟᱸ ᱛᱤᱥᱮᱢ ᱦᱮᱡ ᱞᱮᱱᱠᱷᱟᱱ ᱚᱸᱰᱮ ᱞᱮ ᱰᱮᱨᱟ ᱢᱮᱭᱟ᱾ ᱱᱚᱰᱮ ᱜᱮ ᱛᱚ? ᱴᱷᱤᱠ ᱜᱮᱭᱟ᱾ ᱱᱚᱣᱟ ᱦᱚᱸ ᱢᱤᱫᱴᱟᱝ ᱤᱭᱩᱱᱤᱠ ᱮᱠᱥᱯᱤᱨᱤᱭᱮᱱᱥ, ᱴᱨᱟᱠᱴᱚᱨ ᱰᱟᱞᱟ ᱨᱤᱧ ᱡᱟᱹᱯᱤᱫ ᱞᱮᱭᱟ᱾ ᱵᱚᱞᱚ ᱫᱚᱧ ᱵᱚᱞᱚ ᱵᱩᱡᱷᱟᱹᱣ ᱞᱮᱱ ᱜᱮ᱾ ᱟᱪᱪᱷᱟ᱾ ᱯᱩᱨᱟᱹ ᱠᱚᱲᱟ᱾ ᱟᱪᱪᱷᱟ, ᱟᱪᱪᱷᱟ᱾ ᱠᱳᱨᱤᱭᱟ ᱠᱷᱚᱱ ᱠᱚ ᱦᱮᱡ ᱞᱮᱱᱟ, ᱱᱚᱣᱟ ᱨᱮᱞᱮ ᱰᱮᱨᱟ ᱞᱮᱫ ᱠᱚᱣᱟ᱾ ᱠᱳᱨᱤᱭᱟ ᱠᱷᱚᱱ? ᱠᱳᱨᱤᱭᱟ ᱠᱷᱚᱱ ᱢᱤᱫᱴᱮᱡ ᱦᱚᱲ ᱦᱮᱡ ᱞᱮᱱᱟ, ᱜᱮᱥᱴ ᱮ ᱦᱮᱡ ᱞᱮᱱᱟ, ᱚᱸᱰᱮ ᱰᱮᱨᱟ ᱞᱮᱫᱮᱭᱟ᱾ ᱟᱞᱮ ᱢᱟ ᱦᱟᱱᱟ ᱥᱮᱫ ᱨᱮ ᱛᱟᱦᱮᱸ ᱠᱟᱱᱟ ᱩᱱ ᱡᱚᱠᱷᱟᱡ ᱫᱚ᱾ ᱦᱮᱸ, ᱦᱮᱸ᱾ ᱟᱫᱚᱭ ᱢᱮᱱᱫᱟ, ᱟᱞᱮ ᱢᱚᱡᱽ ᱢᱚᱡᱽ ᱦᱳᱴᱮᱞ ᱨᱮᱞᱮ ᱫᱚᱦᱚ ᱠᱮᱭᱟ ᱠᱚ᱾ ᱟᱯᱮ ᱢᱟ ᱟᱹᱰᱤ ᱢᱚᱡᱽ, ᱟᱨᱦᱚᱸ ᱚᱱᱟ ᱠᱷᱚᱱ ᱢᱚᱡᱽ ᱟᱜ ᱞᱮ ᱫᱚᱦᱚ ᱠᱮᱫᱮᱭᱟ᱾ ᱴᱨᱟᱠᱴᱚᱨ ᱰᱟᱞᱟ ᱨᱮ? ᱦᱮᱸ, ᱴᱨᱟᱠᱴᱚᱨ ᱨᱮᱞᱮ ᱫᱚᱦᱚ ᱠᱮᱫᱮᱭᱟ᱾ ᱵᱟᱨ ᱧᱤᱫᱟᱹᱭ ᱟᱸᱜᱟᱭᱮᱱᱟ᱾ ᱚ᱾ ᱱᱚᱣᱟ ᱫᱚ ᱯᱩᱨᱟᱹᱯᱩᱨᱤ ᱴᱨᱟᱠᱴᱚᱨ, ᱠᱚᱢᱯᱞᱤᱴ ᱴᱨᱟᱠᱴᱚᱨ ᱠᱟᱱᱟ ᱞᱟᱛᱟᱨ ᱨᱮᱭᱟᱜ ᱫᱚ, ᱟᱨ ᱪᱮᱛᱟᱱ ᱨᱮᱫᱚ ᱱᱚᱝᱠᱟ ᱩᱰ ᱟᱨ ᱤᱭᱟᱹ ᱛᱮ ᱵᱮᱱᱟᱣ ᱟᱠᱟᱱᱟ, ᱴᱨᱚᱞᱤ ᱠᱟᱱᱟ᱾ ᱡᱚᱭᱮᱱ ᱞᱮᱠᱷᱟᱡ ᱜᱮ᱾ ᱴᱨᱟᱠᱴᱚᱨ ᱨᱮᱭᱟᱜ ᱤᱧᱡᱤᱱ ᱨᱮᱫᱚ, ᱴᱨᱟᱠᱴᱚᱨ ᱨᱮᱭᱟᱜ ᱤᱧᱡᱤᱱ ᱫᱚ ᱪᱤᱠᱟ ᱟᱠᱟᱫ ᱵᱮᱱ ᱱᱚᱣᱟ ᱫᱚ? ᱡᱮᱱᱟᱨᱮᱴᱚᱨ ᱞᱮ ᱵᱮᱱᱟᱣ ᱟᱠᱟᱫᱟ᱾ ᱡᱩᱜᱟᱲ, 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 ᱫᱮᱥᱤ ᱡᱩᱜᱟᱲ᱾ ᱟᱪᱪᱷᱟ, ᱡᱮᱱᱟᱨᱮᱴᱚᱨ ᱠᱚᱥᱴᱞᱤᱭᱟ? ᱚᱱᱟ ᱫᱚ ᱯᱟᱣᱟᱨ ᱥᱟᱯᱞᱟᱭ᱾ ᱟᱪᱪᱷᱟ, ᱱᱚᱣᱟ ᱫᱚ ᱡᱮᱱᱟᱨᱮᱴᱚᱨ ᱠᱚᱥᱴᱞᱤᱭᱟ ᱪᱮ ᱴᱨᱟᱠᱴᱚᱨ ᱠᱚᱥᱴᱞᱤᱭᱟ? ᱮᱠᱪᱩᱭᱮᱞᱤ ᱴᱨᱟᱠᱴᱚᱨ ᱜᱮ ᱠᱚᱥᱴᱞᱤᱭᱟ, ᱟᱫᱚ ᱛᱷᱚᱲᱟ ᱜᱟᱱ ᱩᱢᱮᱨ ᱦᱩᱭᱮᱱ ᱛᱮ, ᱦᱟᱲᱟᱢ ᱧᱚᱜ ᱮᱱ ᱛᱮ, ᱟᱫᱚ ᱩᱱᱤ ᱫᱚ ᱨᱳᱰ ᱨᱮᱫᱚ ᱛᱷᱚᱲᱟ ᱜᱟᱱ ᱯᱨᱚᱵᱞᱮᱢ ᱦᱩᱭᱩᱜ ᱠᱟᱱᱟ, ᱱᱚᱸᱰᱮ ᱫᱚ ᱢᱚᱡᱽ ᱜᱮ ᱪᱟᱞᱟᱣ᱾ ᱟᱹᱰᱤ ᱟᱹᱰᱤ ᱡᱩᱫᱟᱹ ᱡᱩᱫᱟᱹ ᱮᱠᱥᱯᱮᱨᱤᱢᱮᱱᱴ ᱯᱮ ᱠᱚᱨᱟᱣᱟ᱾ ᱟᱪᱪᱷᱟ, ᱴᱷᱤᱠ ᱜᱮᱭᱟ, ᱪᱷᱩᱴᱟᱹᱣ ᱠᱚᱜ ᱯᱮ᱾ ᱚᱱᱟ ᱚᱞᱴᱳ ᱫᱚ ᱪᱤᱠᱟᱹᱭᱟ ᱯᱮ ᱟᱫᱚ? ᱟᱪᱪᱷᱟ, ᱴᱷᱤᱠ ᱜᱮᱭᱟ᱾ ᱚᱱᱟ ᱡᱷᱤᱡ ᱵᱟᱲᱟᱭᱟᱞᱮ ᱚᱱᱟ ᱫᱚ᱾ ᱴᱷᱤᱠ ᱜᱮᱭᱟ, ᱴᱷᱤᱠ ᱜᱮᱭᱟ, ᱪᱚᱞᱚ᱾ ᱱᱚᱜᱼᱚ ᱱᱚᱣᱟ ᱫᱚ ᱟᱵᱚ, ᱱᱚᱜᱼᱚ ᱱᱚᱣᱟ ᱡᱟᱦᱟᱸ ᱯᱮ ᱧᱮᱞᱮᱫᱼᱟ, ᱱᱚᱣᱟ ᱫᱚ ᱥᱤᱫᱩ ᱠᱟᱹᱱᱦᱩ ᱛᱟᱹᱠᱤᱱᱟᱜ ᱵᱚᱸᱜᱟ ᱛᱷᱟᱱ ᱠᱟᱱᱟ᱾ ᱱᱚᱰᱮ ᱵᱚᱸᱜᱟ ᱦᱩᱭᱩᱜ ᱜᱮᱭᱟ᱾ ᱱᱚᱣᱟ ᱠᱚᱫᱚ ᱥᱟᱨᱡᱚᱢ ᱫᱟᱨᱮ ᱠᱚ ᱨᱚᱦᱚᱭ ᱟᱠᱟᱫᱼᱟ, ᱱᱚᱰᱮ ᱢᱟᱨᱟᱝ ᱯᱨᱳᱜᱨᱟᱢ ᱦᱩᱭᱩᱜ ᱜᱮᱭᱟ, ᱡᱟᱦᱟᱸ ᱠᱚ ᱞᱟᱹᱭᱮᱫᱼᱟ᱾ ᱟᱨ ᱤᱧ ᱟᱥᱟᱢ ᱥᱯᱮᱥᱟᱞ ᱡᱟᱦᱟᱸ ᱦᱮᱡ ᱠᱟᱛᱮ ᱡᱟᱦᱟᱸ ᱛᱤᱱᱟᱹᱜ ᱥᱴᱳᱨᱤᱧ ᱟᱸᱡᱚᱢ ᱟᱠᱟᱫᱼᱟ, ᱟᱥᱟᱢ ᱨᱮ ᱡᱚᱛᱚ ᱦᱚᱲᱟᱜ ᱯᱷᱮᱢᱤᱞᱤ ᱨᱮ ᱢᱤᱫᱴᱟᱝ ᱢᱤᱫᱴᱟᱝ ᱥᱴᱳᱨᱤ ᱯᱮ ᱟᱸᱡᱚᱢᱟ᱾ 1996 ᱨᱮ ᱠᱷᱚᱱ ᱦᱟᱱᱛᱮ ᱞᱟᱛᱟᱨ ᱠᱷᱚᱱ ᱢᱟ ᱡᱟᱦᱟᱸ ᱛᱤᱱᱟᱹᱜ ᱠᱚ ᱤᱭᱟᱹᱭᱮᱫ ᱛᱟᱦᱮᱸᱫ, ᱢᱮᱱᱠᱷᱟᱱ ᱢᱟᱲᱟᱝ ᱫᱚ ᱟᱥᱟᱢ ᱨᱮᱱ ᱦᱚᱲ ᱫᱚ ᱡᱚᱛᱚ ᱜᱮ ᱢᱤᱫᱴᱟᱝ ᱢᱮᱡᱚᱨᱤᱴᱤ ᱞᱮᱵᱮᱞ ᱨᱮᱜᱮ ᱠᱚ ᱛᱟᱦᱮᱸ ᱞᱮᱱᱟ, ᱡᱚᱛᱚ ᱴᱷᱮᱱ ᱜᱮ ᱴᱷᱤᱠ ᱴᱷᱟᱠ ᱜᱮ, ᱢᱟᱱᱮ ᱚᱱᱟ ᱦᱤᱥᱟᱹᱵ 96 ᱦᱤᱥᱟᱹᱵ ᱨᱮᱫᱚ ᱵᱮᱥ ᱜᱮ ᱡᱚᱛᱚᱣᱟᱜ ᱛᱟᱦᱮᱸ ᱞᱮᱱᱟ ᱟᱠᱚ ᱴᱷᱮᱱ, ᱚᱲᱟᱜ ᱦᱚᱸ ᱛᱟᱦᱮᱸ ᱞᱮᱱᱟ, ᱡᱚᱛᱚᱣᱟᱜ ᱜᱮ ᱢᱚᱡᱽ ᱜᱮ ᱥᱴᱨᱚᱝ ᱠᱚ ᱛᱟᱦᱮᱸ ᱞᱮᱱᱟ᱾ ᱵᱟᱴ ᱤᱧ ᱡᱚᱠᱷᱚᱱ ᱤᱧ 2022 ᱨᱮ ᱤᱧᱤᱧ ᱦᱮᱡ ᱞᱮᱱᱟ ᱟᱥᱟᱢ, ᱩᱱ ᱡᱚᱠᱷᱚᱱ ᱡᱚᱠᱷᱚᱱ ᱜᱤᱧ ᱫᱟᱬᱟᱱ ᱠᱟᱱ ᱛᱟᱦᱮᱸᱫ ᱟᱹᱛᱩ ᱠᱚᱨᱮ, ᱛᱚ ᱟᱠᱚᱣᱟᱜ ᱢᱤᱫᱴᱟᱝ ᱢᱮᱫᱦᱟ ᱨᱮ ᱢᱤᱫᱴᱟᱝ ᱩᱫᱟᱥᱤ ᱞᱮᱛᱟᱲ ᱜᱮ ᱧᱮᱞ ᱧᱟᱢᱮᱫ ᱛᱟᱦᱮᱸᱫ, ᱢᱟᱱᱮ ᱢᱤᱫᱴᱟᱝ ᱪᱮᱫ ᱪᱚ ᱢᱤᱫᱴᱟᱝ ᱢᱟᱱᱮ ᱫᱩᱠ ᱢᱮᱱᱟᱜ ᱛᱟᱠᱚᱣᱟ᱾ ᱵᱟᱴ ᱩᱱ ᱡᱚᱠᱷᱚᱱ ᱤᱧ ᱵᱟᱹᱧ ᱵᱩᱡᱷᱟᱹᱣ ᱫᱟᱲᱮᱭᱟᱜ ᱠᱟᱱ ᱛᱟᱦᱮᱸᱫ ᱱᱩᱠᱩ ᱪᱮᱫᱟᱜ ᱱᱩᱠᱩ ᱢᱟᱱᱮ ᱱᱚᱨᱢᱟᱞ ᱚᱲᱟᱜ ᱠᱚᱨᱮ ᱤᱭᱟᱹ ᱦᱚᱲ ᱠᱚ ᱥᱮ ᱟᱵᱚ ᱦᱚᱲ ᱠᱚ ᱩᱱᱠᱩ ᱫᱩᱣᱟᱹᱨ ᱠᱷᱚᱱ ᱠᱚ ᱛᱤᱸᱜᱩ ᱠᱟᱛᱮ ᱠᱚᱭᱚᱜ ᱠᱟᱜᱼᱟ ᱠᱚ, ᱟᱠᱚᱣᱟᱜ ᱯᱷᱮᱥ ᱨᱮᱜᱮ ᱢᱤᱫᱴᱟᱝ ᱵᱷᱮᱜᱟᱨ ᱤᱭᱟᱹᱧ ᱧᱮᱞ ᱛᱟᱦᱮᱸᱫ, ᱫᱩᱠ ᱤᱧ ᱧᱮᱞ ᱛᱟᱦᱮᱸᱫ᱾ ᱟᱨ ᱡᱚᱛᱚ ᱦᱚᱲᱟᱜ ᱞᱟᱭᱤᱯᱷ ᱨᱮ ᱱᱚᱰᱮ ᱢᱤᱫᱴᱟᱝ ᱫᱩᱠ ᱠᱟᱹᱦᱱᱤ ᱢᱮᱱᱟᱜᱼᱟ, ᱡᱟᱦᱟᱸ ᱫᱚ 96 ᱟᱨ 2014 ᱨᱮ ᱦᱚᱲ ᱠᱚ ᱜᱚᱡ ᱦᱚᱪᱚ ᱞᱮᱱᱟ᱾ ᱛᱚ ᱱᱤᱭᱟᱹ ᱫᱷᱟᱣ ᱡᱚᱠᱷᱚᱱ ᱚᱱᱟ ᱠᱚ ᱡᱤᱱᱤᱥ ᱤᱧ ᱱᱤᱛᱚᱝ ᱦᱮᱡ ᱠᱟᱛᱮ ᱱᱚᱰᱮ ᱥᱴᱟᱰᱤ ᱤᱧ, ᱱᱚᱰᱮ ᱠᱚ ᱦᱚᱲ ᱥᱟᱞᱟᱜ ᱧᱮᱯᱮᱞ ᱠᱟᱹᱱᱟᱹᱧ, ᱨᱚᱯᱚᱲ ᱠᱟᱹᱱᱟᱹᱧ, ᱱᱤᱛᱚᱝ ᱤᱧ ᱴᱷᱤᱠᱟᱹ ᱧᱟᱢᱮᱫᱼᱟ ᱡᱮ ᱢᱟᱱᱮ ᱱᱚᱰᱮ ᱮᱠᱪᱩᱭᱮᱞ ᱨᱮ ᱟᱥᱟᱢ ᱨᱮ ᱛᱟᱦᱮᱱ ᱫᱚ ᱢᱟᱱᱮ ᱩᱱ ᱡᱚᱠᱷᱟᱜ ᱪᱮᱫ ᱞᱮᱠᱟ ᱥᱟᱨᱵᱷᱟᱭᱤᱵᱷ ᱠᱟᱛᱮ ᱱᱤᱛᱚᱝ ᱫᱷᱟᱹᱵᱤᱡ ᱠᱚ ᱵᱟᱧᱪᱟᱣ ᱟᱠᱟᱱᱟ᱾ ᱢᱟᱱᱮ ᱯᱨᱚᱛᱛᱮᱠ ᱦᱚᱲ ᱱᱤᱭᱟᱹ ᱡᱮᱱᱟᱨᱮᱥᱚᱱ, ᱢᱟᱲᱟᱝ ᱡᱮᱱᱟᱨᱮᱥᱚᱱ ᱡᱟᱦᱟᱸ ᱛᱟᱦᱮᱸ ᱞᱮᱱᱟ, ᱯᱨᱚᱛᱛᱮᱠ ᱦᱚᱲ ᱟᱠᱚ ᱚᱲᱟᱜ ᱯᱷᱮᱢᱤᱞᱤ ᱵᱟᱧᱪᱟᱣ ᱵᱟᱠᱷᱨᱟ ᱞᱟᱹᱲᱦᱟᱹᱭ ᱞᱮᱫᱼᱟ ᱠᱚ ᱩᱱ ᱡᱚᱠᱷᱟᱜ᱾ ᱟᱨ ᱱᱚᱝᱠᱟ ᱦᱩᱭ ᱟᱠᱟᱱᱟ ᱠᱤ ᱟᱜᱼᱥᱟᱨ ᱱᱤᱡᱮ ᱨᱟᱠᱟᱵ ᱠᱟᱛᱮ ᱟᱭᱢᱟ ᱰᱷᱮᱨ ᱦᱚᱲ ᱦᱚᱸ ᱢᱟᱱᱮ ᱯᱩᱨᱟᱹ ᱡᱟᱦᱟᱸ ᱵᱞᱟᱰ ᱵᱟᱞᱟ ᱤᱭᱟᱹ ᱛᱟᱦᱮᱱᱟ ᱥᱮ, ᱢᱟᱱᱮ ᱢᱟᱭᱟᱢ ᱨᱮᱭᱟᱜ ᱠᱟᱹᱦᱱᱤ, ᱚᱱᱠᱟ ᱥᱤᱪᱩᱭᱮᱥᱚᱱ ᱱᱚᱰᱮ ᱛᱟᱦᱮᱸ ᱞᱮᱱᱟ᱾ ᱵᱟᱴ ᱤᱧ ᱵᱟᱹᱧ ᱵᱟᱲᱟᱭ ᱛᱟᱦᱮᱸᱫ, ᱱᱤᱛᱚᱝ ᱦᱮᱡ ᱠᱟᱛᱮ ᱵᱟᱹᱭ ᱵᱟᱹᱭ ᱛᱮ ᱠᱞᱤᱭᱟᱨ ᱮᱱᱟ ᱡᱮ ᱮᱠᱪᱩᱭᱮᱞᱤ ᱟᱥᱟᱢ ᱨᱮᱫᱚ ᱪᱮᱫ ᱞᱮᱠᱟ ᱥᱤᱪᱩᱭᱮᱥᱚᱱ ᱩᱱ ᱡᱚᱠᱷᱚᱱ ᱛᱟᱦᱮᱸ ᱞᱮᱱᱟ᱾ ᱟᱨ ᱱᱚᱣᱟ ᱫᱚ ᱮᱠᱪᱩᱭᱮᱞᱤ ᱢᱚᱱᱫᱤᱨ, ᱡᱟᱦᱟᱸ ᱥᱤᱫᱩ ᱠᱟᱹᱱᱦᱩ ᱛᱟᱹᱠᱤᱱᱟᱜ ᱵᱚᱸᱜᱟ ᱛᱷᱟᱱ ᱠᱟᱱᱟ᱾ ᱟᱨ ᱦᱟᱱᱠᱟ ᱛᱮ ᱱᱟᱦᱟᱜ ᱞᱮ ᱟᱹᱪᱩᱨᱚᱜᱼᱟ ᱱᱟᱦᱟᱜ, ᱧᱮᱞ ᱟᱹᱜᱩᱭᱮᱫᱼᱟ ᱞᱮ᱾ ᱛᱚ ᱚᱞᱢᱳᱥᱴ ᱱᱤᱭᱟᱹ ᱫᱷᱟᱣ ᱫᱚ 50% ᱜᱟᱱ ᱟᱥᱟᱢ ᱫᱚ ᱫᱟᱬᱟ ᱠᱮᱜᱼᱟᱹᱧ, 50% ᱥᱴᱳᱨᱤ ᱦᱚᱸ ᱤᱧ ᱥᱟᱢᱟᱝ ᱨᱮ ᱦᱮᱡ ᱮᱱᱟ, ᱡᱚᱛᱚ ᱦᱚᱲ ᱥᱟᱞᱟᱜ ᱤᱧ ᱧᱟᱯᱟᱢ ᱠᱟᱱᱟ᱾ ᱮᱠᱪᱩᱭᱮᱞᱤ ᱚᱱᱠᱟ ᱚᱱᱠᱟ ᱱᱚᱰᱮ ᱡᱤᱱᱤᱥ ᱢᱮᱱᱟᱜᱼᱟ ᱥᱮ, ᱩᱱᱟᱹᱜ ᱫᱩᱠ ᱠᱚ ᱥᱟᱦᱟᱣ ᱠᱟᱜᱼᱟ, ᱡᱟᱦᱟᱸ ᱫᱚ ᱞᱟᱹᱭ ᱛᱮᱦᱚᱸ ᱢᱟᱱᱮ ᱵᱟᱹᱧ ᱨᱤᱭᱮᱞᱟᱭᱤᱡᱽ ᱦᱚᱪᱚ ᱫᱟᱲᱮᱭᱟᱜᱼᱟ᱾ ᱵᱟᱭ ᱵᱟᱭ᱾ ᱪᱮᱫ ᱞᱮᱠᱟᱢ ᱵᱩᱡᱷᱟᱹᱣ ᱠᱮᱜᱼᱟ ᱱᱤᱭᱟᱹ ᱫᱷᱟᱣ ᱟᱥᱟᱢᱤᱧ ᱦᱮᱡ ᱮᱱᱟ? ᱤᱧ ᱪᱮᱫ ᱞᱮᱠᱟᱧ ᱵᱩᱡᱷᱟᱹᱣ ᱠᱮᱜᱼᱟ, ᱟᱢ ᱪᱮᱫ ᱞᱮᱠᱟᱢ ᱵᱩᱡᱷᱟᱹᱣᱮᱜᱼᱟ? ᱟᱹᱰᱤ ᱜᱟᱱ ᱱᱟᱣᱟ ᱡᱤᱱᱤᱥ ᱤᱧ ᱮᱠᱥᱯᱤᱨᱤᱭᱮᱱᱥ ᱟᱠᱟᱫᱼᱟ, ᱟᱨ ᱢᱟᱲᱟᱝ ᱥᱮᱫ ᱯᱩᱨᱟᱹ ᱯᱨᱤᱭᱚ ᱵᱷᱟᱭ ᱨᱮᱱ ᱚᱰᱤᱭᱮᱱᱥ ᱟᱨ ᱯᱩᱨᱟᱹ ᱟᱥᱟᱢ ᱦᱚᱲᱤᱧ ᱯᱨᱚᱢᱤᱥ ᱮᱫ ᱠᱚᱣᱟ, ᱠᱩᱪ ᱟᱥᱟᱢ ᱵᱟᱠᱷᱨᱟ ᱠᱤᱪᱷᱩ ᱵᱟᱝ ᱠᱤᱪᱷᱩ ᱱᱟᱦᱟᱜ ᱢᱤᱫ ᱫᱤᱱ ᱞᱤᱧ ᱠᱚᱨᱟᱣ ᱟᱯᱮ ᱜᱮᱭᱟ᱾ ᱦᱮᱸ, ᱟᱹᱰᱤ ᱜᱟᱱ ᱠᱳᱥᱤᱥ ᱠᱟᱨᱮᱸᱜᱮ, ᱠᱩᱨᱩᱢᱩᱴᱩᱭᱟ ᱞᱤᱧ ᱱᱟᱦᱟᱜ ᱢᱮ ᱡᱩᱱ ᱠᱚᱨᱮ᱾ ᱢᱮ ᱡᱩᱱ ᱠᱚᱨᱮ ᱛᱷᱚᱲᱟ ᱢᱟᱱᱮ, ᱱᱚᱣᱟ ᱢᱟ ᱠᱷᱟᱹᱞᱤ ᱵᱞᱚᱜ ᱦᱤᱡᱩᱜ ᱠᱟᱱ ᱛᱟᱦᱮᱱᱟ ᱛᱚ, ᱦᱮᱸ᱾ ᱛᱷᱚᱲᱟ ᱠᱤᱪᱷᱩ ᱵᱮᱥ ᱦᱤᱡᱩᱜᱼᱟ᱾ ᱦᱮᱸ᱾ ᱥᱤᱱᱮᱢᱮᱴᱤᱠ, ᱰᱚᱠᱩᱢᱮᱱᱴᱟᱨᱤ ᱯᱷᱤᱞᱢ ᱞᱮᱠᱟ᱾ ᱟᱥᱟᱢ ᱪᱮᱛᱟᱱ ᱨᱮ᱾ ᱦᱮᱸ, ᱟᱥᱟᱢ ᱪᱮᱛᱟᱱ ᱨᱮ᱾ ᱯᱨᱤᱭᱚ ᱵᱷᱟᱭ, ᱚᱱᱟ ᱫᱚ ᱱᱤᱛᱚᱝ ᱫᱚ ᱵᱟᱹᱞᱤᱧ ᱨᱤᱵᱷᱤᱞᱟ᱾ ᱯᱨᱤᱭᱚ ᱵᱷᱟᱭ ᱢᱤᱫᱴᱟᱝ ᱱᱟᱯᱟᱭ ᱦᱩᱫᱤᱥ ᱟᱠᱟᱫᱼᱟ, ᱟᱨ ᱤᱧᱟᱹᱜ ᱦᱚᱸ ᱚᱱᱟᱨᱮ ᱜᱚᱲᱚ ᱥᱚᱯᱚᱦᱚᱫ ᱢᱮᱱᱟᱜᱼᱟ᱾ ᱟᱥᱟᱢ ᱪᱮᱛᱟᱱ ᱨᱮ ᱢᱤᱫᱴᱟᱝ ᱱᱟᱯᱟᱭ ᱦᱩᱫᱤᱥ ᱡᱤᱱᱤᱥ ᱱᱟᱜ ᱦᱤᱡᱩᱜᱼᱟ ᱱᱟᱜ, ᱡᱟᱦᱟᱸ ᱫᱚ ᱯᱨᱤᱭᱚ ᱵᱷᱟᱭ ᱟᱥᱟᱢ ᱨᱮᱭᱟᱜ ᱢᱤᱫᱴᱟᱝ ᱦᱤᱥᱴᱨᱤ ᱦᱚᱸ ᱫᱚᱦᱚ ᱫᱟᱲᱮᱭᱟᱜᱼᱟ, ᱵᱟᱴ ᱚᱱᱟ ᱫᱚ ᱥᱤᱠᱨᱮᱴ ᱢᱮᱱᱟᱜᱼᱟ ᱱᱟᱜ᱾ ᱡᱚᱠᱷᱚᱱ ᱠᱚᱨᱟᱣ ᱦᱩᱭᱩᱜᱼᱟ ᱱᱟᱜ, ᱚᱱᱟ ᱡᱚᱠᱷᱚᱱ ᱱᱟᱜ ᱱᱤᱦᱟᱹᱛ ᱟᱯᱮᱭᱟᱜ ᱜᱚᱲᱚ ᱞᱤᱧ ᱠᱚᱭ ᱯᱮᱭᱟ ᱱᱟᱜ, ᱟᱨ ᱤᱧ ᱢᱟ ᱚᱞᱣᱮᱡᱽ ᱥᱟᱯᱳᱨᱴ ᱢᱮᱱᱟᱜᱼᱟ᱾ ᱟᱨ ᱢᱟᱲᱟᱝ ᱥᱮᱫ ᱱᱚᱝᱠᱟ ᱜᱮ ᱢᱚᱡᱽ ᱠᱟᱹᱢᱤ ᱢᱮ ᱛᱟᱞᱟᱝ, ᱟᱨ ᱤᱧ ᱦᱚᱸ ᱟᱥᱟᱢ ᱥᱟᱞᱟᱜ ᱱᱤᱛᱚᱝ ᱢᱟ ᱱᱟᱜ ᱢᱤᱱᱟᱹᱧ ᱜᱮᱭᱟ ᱟᱯᱮ ᱥᱟᱶ᱾ ᱦᱮᱸ, ᱡᱟᱹᱨᱩᱲ᱾ ᱟᱨ ᱦᱤᱡᱩᱜ ᱜᱤᱭᱟᱹᱧ ᱱᱟᱜ, ᱟᱹᱰᱤ ᱞᱚᱜᱚᱱᱤᱧ ᱨᱩᱣᱟᱹᱲᱟ ᱱᱟᱜ᱾ ᱟᱨ ᱢᱟᱲᱟᱝ ᱥᱮᱫᱟᱜ ᱠᱟᱛᱷᱟ ᱢᱟᱲᱟᱝ ᱥᱮᱫ ᱤᱧ ᱞᱟᱹᱭᱟ᱾ ᱛᱚ ᱢᱟ ᱫᱚ ᱵᱟᱭ ᱵᱟᱭ, ᱦᱮᱸ? ᱦᱮᱸ, ᱴᱷᱤᱠ ᱜᱮᱭᱟ, ᱦᱮᱸ᱾ ᱪᱚᱞᱚ᱾ All the best. ᱦᱮᱸ, thank you. Safe journey. Thank you. ᱪᱟᱞᱟᱜ ᱢᱮ, ᱥᱮᱴᱮᱨ ᱠᱟᱛᱮ ᱠᱚᱞ ᱟᱹᱧ ᱢᱮ ᱱᱟᱦᱟᱜ᱾ ᱦᱮᱸ, ᱡᱟᱹᱨᱩᱲ, ᱦᱮᱸ᱾ ᱤᱧ ᱟᱥᱟᱢ ᱠᱷᱚᱱᱤᱧ ᱨᱩᱣᱟᱹᱲ ᱠᱟᱱᱟ᱾ ᱟᱨ ᱢᱤᱫᱴᱟᱝ ᱵᱷᱤᱰᱤᱭᱳ ᱱᱟᱜ, ᱨᱩᱣᱟᱹᱲ ᱵᱷᱤᱰᱤᱭᱳ ᱫᱚ ᱱᱟᱜ ᱤᱧ ᱵᱮᱱᱟᱣ ᱜᱮᱭᱟ, ᱵᱟᱴ ᱱᱚᱣᱟ ᱫᱚ ᱮᱱᱰ ᱵᱷᱤᱰᱤᱭᱳ ᱠᱟᱱᱟ᱾ ᱟᱨ ᱱᱤᱭᱟᱹ ᱫᱷᱟᱣ ᱟᱥᱟᱢ ᱨᱮ ᱮᱠᱥᱯᱤᱨᱤᱭᱮᱱᱥ ᱫᱚᱧ ᱞᱟᱹᱭᱟ, ᱡᱟᱦᱟᱸ ᱞᱮᱠᱟ ᱤᱧ ᱢᱟᱲᱟᱝ 2022 ᱨᱤᱧ ᱦᱮᱡ ᱞᱮᱱᱟ, ᱩᱱ ᱡᱚᱠᱷᱟᱜ ᱫᱚ ᱠᱚᱢ ᱦᱚᱲ ᱜᱮ ᱪᱤᱯᱱᱟᱹᱯ ᱛᱟᱦᱮᱸ ᱞᱮᱱᱟ, ᱟᱹᱰᱤ ᱠᱚᱢ ᱡᱟᱭᱜᱟᱧ ᱫᱟᱬᱟ ᱞᱮᱜᱼᱟ᱾ ᱢᱮᱱᱠᱷᱟᱱ ᱩᱱ ᱡᱚᱠᱷᱟᱜ ᱠᱷᱚᱱ ᱜᱤᱧ ᱵᱟᱰᱟᱭ ᱛᱟᱦᱮᱱᱟ ᱟᱥᱟᱢ ᱨᱮᱱ ᱟᱵᱚ ᱡᱟᱦᱟᱸ ᱥᱟᱱᱛᱟᱲ ᱦᱚᱲ ᱢᱮᱱᱟᱜ ᱠᱚᱣᱟ, ᱩᱱᱠᱩᱣᱟᱜ ᱟᱹᱨᱤᱪᱟᱹᱞᱤ ᱨᱮᱥᱯᱮᱠᱴ ᱪᱮᱫ ᱞᱮᱠᱟ ᱛᱟᱦᱮᱱᱟ᱾ ᱢᱮᱱᱠᱷᱟᱱ ᱠᱤᱪᱷᱩ ᱵᱟᱝ ᱠᱤᱪᱷᱩ ᱩᱱ ᱡᱚᱠᱷᱟᱜ ᱫᱩᱠ ᱤᱧ ᱧᱮᱞ ᱧᱟᱢᱮᱫ ᱛᱟᱦᱮᱱ, ᱡᱟᱦᱟᱸ ᱨᱮᱭᱟᱜ ᱨᱤᱡᱮᱱ ᱵᱟᱹᱧ ᱯᱟᱱᱛᱮ ᱧᱟᱢᱮᱫ ᱛᱟᱦᱮᱱ, ᱱᱤᱛᱚᱝ ᱚᱱᱟ ᱨᱮᱭᱟᱜ ᱨᱤᱡᱮᱱ ᱤᱧ ᱯᱟᱱᱛᱮ ᱧᱟᱢ ᱟᱠᱟᱫᱼᱟ᱾ ᱟᱨ ᱱᱤᱛᱚᱜ ᱱᱟᱦᱟᱜ ᱨᱩᱣᱟᱹᱲ ᱠᱟᱹᱱᱟᱹᱧ᱾ ᱦᱚᱞᱟ ᱢᱟᱦᱫᱮᱨ ᱦᱤᱞᱳᱜ ᱠᱷᱚᱱ ᱟᱹᱰᱤ ᱜᱟᱱ ᱡᱟᱭᱜᱟᱧ ᱫᱟᱬᱟᱱ ᱠᱟᱱ ᱛᱟᱦᱮᱸᱫ, ᱢᱟᱱᱮ ᱱᱚᱝᱠᱟ ᱫᱚ ᱵᱟᱝᱟ ᱡᱮ ᱠᱷᱟᱹᱞᱤ ᱫᱟᱬᱟᱱ ᱢᱮᱱᱛᱮ, ᱮᱱᱡᱚᱭ ᱢᱮᱱᱛᱮ᱾ ᱱᱤᱭᱟᱹ ᱫᱷᱟᱣ ᱫᱚ ᱠᱟᱹᱴᱤᱡ ᱰᱤᱯ ᱞᱤᱧ ᱵᱚᱞᱚᱭᱮᱱᱟ ᱮᱠᱪᱩᱭᱮᱞᱤ ᱟᱥᱟᱢ ᱨᱮᱭᱟᱜ ᱦᱤᱥᱴᱨᱤ ᱨᱮ, ᱟᱥᱟᱢ ᱨᱮᱱ ᱡᱟᱦᱟᱸ ᱛᱤᱱᱟᱹᱜ ᱵᱷᱟᱹᱜᱤ ᱱᱤᱛᱚᱝ ᱠᱚ ᱠᱟᱹᱢᱤ ᱠᱟᱱᱟ, ᱡᱟᱦᱟᱸᱭ ᱠᱚᱫᱚ ᱥᱟᱢᱟᱝ ᱨᱮ ᱵᱟᱹᱱᱩᱜ ᱠᱚᱣᱟ, ᱡᱟᱦᱟᱸᱭ ᱠᱚᱫᱚ ᱟᱥᱟᱢ ᱨᱮᱱ ᱥᱴᱩᱰᱮᱱᱴ ᱵᱟᱠᱷᱨᱟ ᱠᱚ ᱠᱟᱹᱢᱤ ᱠᱟᱱᱟ, ᱟᱹᱰᱤ ᱜᱟᱱ ᱥᱴᱩᱰᱮᱱᱴ ᱮᱥᱳᱥᱤᱭᱮᱥᱚᱱ ᱢᱮᱱᱟᱜᱼᱟ, ᱛᱟᱨᱯᱚᱨᱮ ᱟᱭᱢᱟ ᱡᱤᱱᱤᱥ ᱢᱮᱱᱟᱜᱼᱟ, ᱡᱟᱦᱟᱸ ᱫᱚ ᱡᱟᱦᱟᱸᱭ ᱦᱚᱲ ᱱᱚᱰᱮᱱ ᱟᱥᱟᱢ ᱥᱟᱱᱛᱟᱞ ᱠᱚᱣᱟᱜ ᱜᱤᱫᱽᱨᱟᱹ ᱟᱨ ᱦᱤᱡᱩᱜ ᱠᱟᱱ ᱭᱩᱛᱷ ᱵᱟᱠᱷᱨᱟ ᱠᱚ ᱠᱟᱹᱢᱤ ᱠᱟᱱᱟ, ᱩᱱᱠᱩ ᱥᱟᱶ ᱧᱟᱯᱟᱢ ᱦᱩᱭᱮᱱᱟ᱾ ᱥᱯᱮᱥᱟᱞᱤ ᱢᱟ ᱤᱧ ᱨᱤᱠᱣᱮᱥᱴ ᱚᱠᱚᱭ ᱠᱚ ᱥᱟᱶ ᱵᱚᱱ ᱧᱟᱯᱟᱢ ᱮᱱᱟ, ᱞᱟᱹᱭ ᱟᱠᱚ ᱢᱮ ᱚᱰᱤᱭᱮᱱᱥ ᱠᱟᱹᱴᱤᱡ᱾ ᱦᱟᱭ᱾ ᱦᱮᱸ᱾ ᱡᱚᱦᱟᱨ ᱜᱮ ᱡᱚᱛᱚ ᱠᱚ᱾ ᱦᱮᱸ᱾ ᱟᱨ ᱦᱚᱞᱟ ᱚᱠᱟᱴᱟᱜ ᱫᱤᱱ ᱯᱟᱨᱚᱢᱮᱱᱟ, ᱟᱹᱰᱤ ᱢᱚᱡᱽ ᱫᱤᱱ ᱜᱮ ᱯᱟᱨᱚᱢᱮᱱᱟ᱾ ᱦᱮᱸ᱾ ᱦᱚᱞᱟ ᱠᱚᱠᱨᱟᱡᱷᱟᱨ ᱡᱤᱞᱟᱹ ᱨᱮᱭᱟᱜ ᱥᱤᱨᱟᱢᱯᱩᱨ, ᱚᱠᱟᱴᱟᱜ ᱫᱚ ᱥᱟᱱᱛᱟᱞ ᱠᱚᱞᱚᱱᱤ, ᱯᱟᱹᱦᱤᱞ ᱞᱮ ᱵᱷᱤᱡᱤᱴ ᱠᱮᱫᱟ᱾ ᱱᱩᱭ ᱞᱚᱵᱚᱫᱟ ᱤᱫᱤ ᱞᱮᱫᱮᱭᱟ ᱚᱸᱰᱮ᱾ ᱤᱱᱟᱹ ᱠᱟᱛᱮ ᱚᱸᱰᱮ ᱧᱟᱯᱟᱢ ᱦᱩᱭᱱᱟ ᱢᱤᱫ ᱢᱚᱦᱟᱥᱚᱭ ᱥᱟᱶᱛᱮ᱾ ᱛᱟᱦᱮᱸ ᱠᱟᱱᱟᱭ ᱡᱚᱱ ᱠᱩᱱᱰᱩᱞᱟᱭ ᱛᱟᱦᱮᱸ ᱠᱟᱱᱟ, ᱤᱱᱟᱹ ᱠᱟᱛᱮ ᱟᱨᱦᱚᱸ ᱠᱚᱭᱮᱠᱴᱟ ᱚᱸᱰᱮ ᱠᱚ ᱛᱟᱦᱮᱸ ᱠᱟᱱᱟ ᱢᱚᱦᱟᱥᱚᱭ ᱠᱚ, ᱦᱮᱸ᱾ ᱟᱫᱚ ᱧᱩᱛᱩᱢ ᱵᱟᱹᱧ ᱵᱟᱲᱟᱭᱟ᱾ ᱦᱮᱸ᱾ ᱤᱱᱟᱹ ᱛᱟᱭᱱᱚᱢ ᱫᱚᱥᱟᱨ ᱛᱮ ᱠᱚᱠᱨᱟᱡᱷᱟᱨ ᱡᱤᱞᱟᱹ ᱞᱟᱛᱟᱨ ᱨᱮ ᱚᱠᱟᱴᱟᱜ ᱢᱮᱱᱟᱜᱼᱟ ᱜᱚᱥᱟᱭᱜᱟᱸᱣ ᱥᱟᱵ ᱰᱤᱵᱷᱤᱡᱚᱱ ᱞᱟᱛᱟᱨ ᱨᱮ ᱵᱩᱫᱷᱤᱭᱟᱜᱩᱲᱤ ᱢᱤᱫᱴᱮᱡ ᱡᱟᱭᱜᱟ ᱢᱮᱱᱟᱜᱼᱟ, ᱚᱸᱰᱮ ᱢᱤᱫᱴᱮᱡ ᱢᱚᱱᱫᱤᱨ ᱢᱮᱱᱟᱜᱼᱟ, ᱚᱠᱟᱴᱟᱜ ᱫᱚ ᱥᱤᱫᱟᱹ ᱠᱟᱹᱱᱦᱩ ᱫᱷᱮᱭᱟᱱ ᱟᱥᱨᱚᱢ ᱠᱚ ᱢᱮᱛᱟᱜᱼᱟ᱾ ᱦᱮᱸ᱾ ᱫᱷᱮᱭᱟᱱ ᱟᱥᱨᱚᱢ, ᱚᱸᱰᱮ ᱫᱚ ᱥᱤᱫᱟᱹ ᱠᱟᱹᱱᱦᱩ ᱛᱟᱹᱠᱤᱱᱟᱜ ᱢᱚᱡᱽ, ᱦᱮᱸ, ᱚᱸᱰᱮ ᱢᱩᱨᱛᱤ ᱢᱮᱱᱟᱜᱼᱟ, ᱢᱩᱨᱛᱤ ᱚᱠᱟᱴᱟᱜ ᱫᱚ ᱮᱠᱫᱚᱢ ᱟᱥᱟᱢ ᱵᱷᱤᱛᱨᱤ ᱨᱮ, ᱢᱟᱱᱮ ᱢᱤᱫᱴᱮᱡ ᱢᱚᱱᱫᱤᱨ ᱢᱮᱱᱟᱜᱼᱟ ᱩᱱᱠᱤᱱᱟᱜ ᱮᱠᱫᱚᱢ, ᱚᱸᱰᱮ ᱢᱤᱫᱴᱮᱡ ᱢᱮᱞᱟ ᱦᱩᱭᱩᱜᱼᱟ, ᱚᱱᱟ ᱫᱚ ᱫᱟᱨᱟᱭ ᱠᱟᱱ 10, 11, 12 ᱯᱷᱮᱵᱽᱨᱩᱣᱟᱨᱤ᱾ ᱟᱫᱚ ᱚᱸᱰᱮᱧ ᱵᱷᱤᱡᱤᱴ ᱦᱚᱪᱚ ᱠᱮᱫᱮᱭᱟ, ᱚᱱᱟ ᱠᱚᱨᱮ ᱜᱚᱴᱟᱧ ᱧᱮᱞ ᱦᱚᱪᱚ ᱠᱮᱫᱮᱭᱟ ᱞᱚᱵᱚᱫᱟ᱾ ᱤᱱᱟᱹ ᱛᱟᱭᱱᱚᱢ ᱚᱸᱰᱮ ᱠᱷᱚᱡ ᱦᱮᱡ ᱦᱩᱭᱱᱟ ᱜᱚᱥᱟᱭᱜᱟᱸᱣ ᱥᱟᱵ ᱰᱤᱵᱷᱤᱡᱚᱱ ᱞᱟᱛᱟᱨ ᱨᱮ ᱢᱤᱫᱴᱮᱡ ᱠᱮᱢᱯ ᱢᱮᱱᱟᱜᱼᱟ, ᱚᱱᱟ ᱫᱚ ᱟᱹᱫᱤᱵᱟᱹᱥᱤ ᱯᱤᱯᱚᱞᱥ ᱟᱨᱢᱤ, ᱟᱯᱟ ᱠᱮᱢᱯ᱾ ᱚᱸᱰᱮ ᱦᱚᱸ ᱢᱤᱫ ᱢᱟᱦᱟᱥᱚᱭ ᱠᱚ ᱛᱟᱦᱮᱸ ᱠᱟᱱᱟ, ᱚᱸᱰᱮ ᱧᱟᱯᱟᱢ ᱱᱟ ᱢᱟᱦᱟᱥᱚᱭ ᱥᱟᱶᱛᱮ᱾ ᱚᱸᱰᱮ ᱛᱟᱦᱮᱸ ᱠᱟᱱᱟᱭ ᱟᱯᱟ ᱨᱮᱱ ᱜᱮ ᱪᱮᱭᱟᱨᱢᱮᱱ ᱵᱤᱡᱚᱭ ᱥᱤᱝ ᱞᱟᱠᱲᱟ, ᱤᱱᱟᱹ ᱠᱟᱛᱮ ᱵᱷᱟᱭᱤᱥ ᱪᱮᱭᱟᱨᱢᱮᱱ ᱮ ᱛᱟᱦᱮᱸ ᱠᱟᱱᱟ, ᱩᱱᱤ ᱦᱩᱭᱱᱟ ᱚᱠᱚᱱᱫᱟ, ᱚᱠᱚᱱᱫᱟ ᱞᱮ ᱦᱚᱦᱚ ᱵᱟᱲᱟᱣᱟᱭᱟ᱾ ᱤᱱᱟᱹ ᱠᱟᱛᱮ ᱠᱚᱭᱮᱠᱴᱟ ᱢᱟᱦᱟᱥᱚᱭ ᱠᱚ ᱛᱟᱦᱮᱸ ᱠᱟᱱᱟ, ᱡᱚᱛᱚ ᱦᱚᱲ ᱥᱟᱶᱛᱮ ᱧᱟᱯᱟᱢ ᱦᱚᱪᱚ ᱠᱮᱫᱮᱭᱟ᱾ ᱤᱱᱟᱹ ᱛᱟᱭᱱᱚᱢ ᱧᱤᱫᱟᱹ ᱫᱚ ᱚᱸᱰᱮ ᱜᱮ ᱛᱟᱦᱮᱱ ᱦᱩᱭᱱᱟ᱾ ᱛᱚ ᱱᱤᱛᱚᱜ ᱫᱚ ᱚᱸᱰᱮ ᱠᱷᱚᱡ ᱨᱩᱣᱟᱹᱲ ᱱᱟᱞᱮ ᱥᱮᱛᱟᱜ ᱨᱮ, ᱱᱤᱛᱚᱜ ᱫᱚ ᱠᱚᱠᱨᱟᱡᱷᱟᱨ ᱥᱮᱫ ᱞᱮ ᱢᱚᱰᱷᱟᱣ ᱠᱟᱱᱟ᱾ ᱟᱪᱪᱷᱟ᱾ ᱥᱳ ᱥᱯᱮᱥᱟᱞᱤ ᱨᱤᱠᱩᱭᱮᱥᱴ ᱢᱮ, ᱪᱮᱫ ᱪᱮᱫ ᱟᱵᱚ ᱡᱟᱦᱟᱸ ᱰᱤᱥᱠᱟᱥᱚᱱ ᱦᱩᱭᱮᱱᱟ, ᱚᱱᱟ ᱛᱷᱨᱩ ᱛᱮ ᱪᱮᱫ ᱢᱟᱲᱟᱝ ᱥᱮᱫ, ᱮᱠᱪᱩᱭᱮᱞᱤ ᱤᱧ ᱢᱟ ᱡᱟᱹᱥᱛᱤ ᱫᱮᱠᱷᱟᱣᱟ ᱵᱟᱹᱧ ᱠᱚᱨᱟᱣ ᱜᱮᱭᱟ᱾ ᱡᱟᱦᱟᱸ ᱛᱤᱱᱟᱹᱜ ᱰᱤᱥᱠᱟᱥᱚᱱ ᱢᱟ ᱟᱵᱚ ᱢᱟ ᱢᱟᱱᱮ ᱦᱚᱞᱟ ᱥᱮ ᱫᱤᱱ 3 ᱵᱟᱡᱮ ᱠᱷᱚᱱ ᱤᱫᱤ ᱠᱟᱛᱮ ᱧᱤᱫᱟᱹ 12 ᱵᱟᱡᱮ ᱫᱷᱟᱹᱵᱤᱡ ᱰᱤᱥᱠᱟᱥᱚᱱ ᱟᱭᱢᱟ ᱰᱷᱮᱨ ᱦᱩᱭ ᱟᱠᱟᱱᱟ, ᱦᱮᱸ ᱥᱮ? ᱟᱨ ᱥᱮᱛᱟᱜ ᱦᱚᱸ ᱱᱩᱠᱤᱱ ᱫᱟᱫᱟ ᱛᱟᱹᱠᱤᱱ ᱥᱟᱞᱟᱜ ᱦᱮᱡ ᱦᱩᱭᱮᱱᱟ᱾ ᱪᱮᱫ ᱧᱩᱛᱩᱢ ᱛᱟᱹᱵᱤᱱ ᱫᱟᱫᱟ? ᱦᱤᱲᱤᱧ ᱠᱤᱫᱟᱹᱧ ᱮᱠᱪᱩᱭᱮᱞᱤ᱾ ᱚ, ᱤᱧᱟᱹᱜ ᱫᱚ ᱫᱤᱵᱟᱠᱚᱨ ᱦᱮᱢᱵᱨᱚᱢ᱾ ᱫᱤᱵᱟᱠᱚᱨ ᱦᱮᱢᱵᱨᱚᱢ᱾ ᱥᱳ ᱱᱩᱠᱤᱱ ᱫᱟᱫᱟ ᱛᱟᱹᱠᱤᱱ ᱦᱚᱸ ᱱᱚᱰᱮ ᱮᱠᱪᱩᱭᱮᱞᱤ ᱡᱟᱦᱟᱸ, ᱪᱮᱫ ᱢᱮᱱᱟᱜᱼᱟ ᱚᱱᱟ ᱫᱚ, ᱟᱯᱮᱭᱟᱜ ᱚᱞ ᱟᱥᱟᱢ, All Assam Student, All Santal Student Union. ᱦᱳᱭ᱾ ᱟᱥᱩ ᱢᱮᱱᱛᱮ ᱢᱮᱱᱟᱜᱼᱟ, ᱚᱸᱰᱮ ᱨᱮᱱ ᱢᱮᱢᱵᱟᱨ ᱠᱟᱱ ᱜᱮᱭᱟ ᱠᱤᱱ᱾ ᱛᱚ ᱟᱹᱰᱤ ᱜᱟᱱ ᱡᱤᱱᱤᱥ ᱦᱮᱡ ᱠᱟᱛᱮ ᱰᱤᱥᱠᱟᱥᱚᱱ ᱠᱮᱜᱼᱟ ᱞᱮ, ᱪᱮᱫ ᱞᱮᱠᱟᱨᱮ ᱟᱥᱟᱢ ᱨᱮᱱ ᱥᱴᱩᱰᱮᱱᱴ ᱠᱚᱣᱟᱜ ᱰᱮᱵᱷᱞᱚᱯᱢᱮᱱᱴ ᱦᱩᱭᱩᱜᱼᱟ, ᱟᱥᱟᱢ ᱨᱮᱱ ᱦᱚᱲ ᱠᱚᱣᱟᱜ ᱪᱮᱫ ᱞᱮᱠᱟ ᱰᱮᱵᱷᱞᱚᱯᱢᱮᱱᱴ ᱦᱩᱭᱩᱜᱼᱟ, ᱟᱭᱢᱟ ᱰᱷᱮᱨ ᱡᱤᱱᱤᱥ ᱟᱹᱰᱤ ᱰᱤᱯ ᱜᱟᱞᱢᱟᱨᱟᱣ ᱦᱩᱭᱮᱱᱟ ᱱᱤᱭᱟᱹ ᱫᱷᱟᱣ ᱟᱥᱟᱢ ᱵᱟᱵᱚᱫ ᱛᱮ᱾ ᱚᱱᱟ ᱠᱷᱟᱹᱛᱤᱨ ᱤᱧ ᱢᱤᱴᱟᱯ ᱠᱚ ᱪᱮᱫ ᱦᱚᱸ ᱵᱟᱹᱧ ᱫᱚᱦᱚ ᱞᱮᱜᱼᱟ, ᱪᱮᱫᱟᱜ ᱥᱮ ᱠᱟᱹᱴᱤᱡ ᱱᱤᱭᱟᱹ ᱫᱷᱟᱣ ᱥᱤᱨᱤᱭᱟᱥ ᱨᱮᱧ ᱛᱟᱦᱮᱸ ᱞᱮᱱᱟ ᱟᱥᱟᱢ ᱤᱫᱤ ᱠᱟᱛᱮ᱾ ᱟᱨ ᱱᱩᱠᱤᱱ ᱫᱟᱫᱟ ᱛᱟᱹᱠᱤᱱ ᱦᱚᱸ ᱠᱟᱛᱷᱟ ᱠᱤᱱ ᱮᱢ ᱟᱠᱟᱫ ᱛᱤᱧᱟᱹ, ᱡᱟᱦᱟᱸ ᱞᱮᱠᱟ ᱜᱮ ᱚᱨᱩᱬᱟᱪᱚᱞ ᱨᱮ ᱟᱵᱚᱨᱮᱱ ᱦᱚᱲ ᱢᱮᱱᱟᱜ ᱠᱚᱣᱟ, ᱪᱮᱫ ᱞᱮᱠᱟ ᱨᱮ ᱩᱱᱠᱩ ᱫᱷᱚᱨᱚ ᱦᱮᱡ ᱨᱩᱣᱟᱹᱲᱚᱜ ᱟᱠᱚ ᱱᱚᱰᱮ, ᱪᱮᱫ ᱞᱮᱠᱟ ᱨᱮ ᱱᱚᱰᱮ, ᱪᱮᱫᱟᱜ ᱥᱮ ᱟᱠᱚᱣᱟᱜ ᱯᱟᱨᱢᱟᱱᱮᱱᱴ ᱮᱰᱨᱮᱥ ᱢᱟ ᱱᱚᱰᱮ ᱢᱮᱱᱟᱜ ᱜᱮᱭᱟ, ᱱᱚᱰᱮ ᱫᱷᱚᱨᱚ ᱠᱚ ᱦᱮᱡ ᱮᱱᱟ, ᱪᱮᱫ ᱞᱮᱠᱟ ᱨᱮ ᱱᱚᱰᱮ ᱠᱚ ᱛᱟᱦᱮᱱᱟ, ᱟᱨ ᱱᱚᱰᱮ ᱦᱚᱸ ᱦᱟᱥᱟ ᱠᱚ ᱧᱟᱢ ᱠᱟᱛᱮ ᱚᱲᱟᱜ ᱰᱤ ᱠᱚᱠᱚ ᱮᱢᱟ ᱠᱚᱣᱟ, ᱚᱱᱟ ᱵᱟᱵᱚᱫ ᱛᱮ ᱟᱹᱰᱤ ᱜᱟᱱ ᱡᱤᱱᱤᱥ ᱨᱚᱯᱚᱲ ᱠᱟᱱᱟᱞᱮ, ᱡᱟᱦᱟᱸ ᱫᱚ ᱱᱟᱜ ᱦᱤᱡᱩᱜ ᱠᱟᱱ ᱴᱟᱭᱤᱢ ᱨᱮ ᱟᱞᱮ ᱥᱟᱹᱨᱤ ᱦᱚᱛᱮ ᱛᱮ ᱠᱟᱹᱢᱤ ᱠᱟᱛᱮ ᱦᱚᱸ ᱱᱟᱜ ᱞᱮ ᱫᱮᱠᱷᱟᱣᱟ᱾ ᱟᱨ ᱱᱤᱛᱚᱜ ᱟᱥᱟᱢ ᱥᱮᱱᱚᱜ ᱦᱤᱡᱩᱜ ᱛᱟᱦᱮᱱ ᱜᱮᱭᱟ᱾ ᱟᱨ ᱥᱯᱮᱥᱟᱞᱤ ᱡᱟᱦᱟᱸᱭ ᱡᱷᱟᱲᱠᱷᱚᱸᱰ ᱟᱨ ᱳᱰᱤᱥᱟ ᱦᱚᱲ ᱢᱮᱱᱟᱜ ᱠᱚᱣᱟ, ᱤᱧ ᱩᱱᱠᱩᱧ ᱨᱤᱠᱩᱭᱮᱥᱴ ᱠᱚᱣᱟ, ᱟᱥᱟᱢ ᱨᱮᱱ ᱦᱚᱲ, ᱢᱟᱱᱮ ᱟᱵᱚᱨᱮᱱ ᱦᱚᱲ ᱠᱟᱱ ᱜᱮᱭᱟ ᱠᱚ, ᱡᱚᱛᱚᱣᱟᱜ ᱥᱤᱢᱤᱞᱟᱨᱤᱴᱤ ᱜᱮᱭᱟ, ᱡᱚᱛᱚᱣᱟᱜ ᱜᱮ ᱴᱷᱤᱠ ᱜᱮᱭᱟ, ᱵᱚᱸᱜᱟ ᱵᱩᱨᱩ, ᱡᱚᱢ ᱧᱩ, ᱵᱮᱵᱷᱟᱨ, ᱢᱮᱱ ᱞᱮᱠᱷᱟᱱ ᱤᱧ ᱟᱞᱮ ᱥᱮᱫ ᱠᱷᱚᱱ ᱦᱚᱸ ᱢᱚᱡᱽ ᱤᱧ ᱵᱩᱡᱷᱟᱹᱣᱟ ᱵᱮᱵᱷᱟᱨ ᱨᱮ ᱥᱯᱮᱥᱟᱞᱤ᱾ ᱦᱚᱭᱛᱳ ᱳᱰᱤᱥᱟ ᱨᱮᱫᱚ ᱦᱚᱸ ᱟᱹᱰᱤᱜᱟᱱ ᱪᱟᱹᱠᱨᱤ ᱦᱚᱲ ᱢᱮᱱᱟᱜ ᱠᱚᱣᱟ, ᱵᱷᱟᱹᱜᱤ ᱵᱷᱟᱹᱜᱤ ᱯᱳᱥᱴ ᱨᱮ ᱦᱚᱲ ᱢᱮᱱᱟᱜ ᱠᱚᱣᱟ, ᱟᱫᱚ ᱱᱚᱰᱮ ᱦᱚᱸ ᱤᱱᱟᱹᱜ ᱴᱮᱞᱮᱱᱴᱮᱰ ᱜᱤᱫᱽᱨᱟᱹ ᱢᱮᱱᱟᱜ ᱠᱚᱣᱟ ᱟᱨ ᱵᱷᱟᱹᱜᱤ ᱠᱚ ᱠᱟᱹᱢᱤ ᱠᱟᱱ ᱜᱮᱭᱟ᱾ ᱟᱨ ᱠᱷᱟᱹᱞᱤ ᱤᱱᱟᱹ ᱢᱤᱫᱴᱟᱝ ᱡᱤᱱᱤᱥ ᱡᱮ ᱮᱥᱴᱤ ᱠᱳᱴᱟ ᱵᱟᱹᱱᱩᱜ ᱟᱹᱱᱤᱡ ᱱᱚᱰᱮ, ᱵᱟᱠᱷᱟᱱ ᱱᱚᱰᱮ ᱦᱚᱸ ᱟᱹᱰᱤ ᱜᱟᱱ ᱪᱮᱛᱟᱱ ᱥᱮᱫ ᱠᱚ ᱥᱮᱱ ᱠᱚᱜᱼᱟ᱾ ᱱᱚᱰᱮᱱ ᱜᱚᱵᱷᱚᱨᱱᱢᱮᱱᱴ ᱟᱠᱚ ᱫᱟᱵᱟᱣ ᱠᱟᱛᱮ ᱫᱚᱦᱚ ᱠᱟᱱ ᱛᱟᱦᱮᱱᱟ, ᱟᱠᱚ ᱚᱱᱟ ᱠᱚ ᱡᱤᱱᱤᱥ ᱯᱨᱚᱴᱮᱥᱴ ᱠᱟᱛᱮ ᱟᱹᱰᱤ ᱜᱟᱱ ᱫᱩᱠ ᱥᱟᱦᱟᱣ ᱠᱟᱛᱮ ᱮᱱᱛᱮ ᱨᱮᱦᱚᱸ ᱩᱱᱟᱹᱜ ᱞᱟᱦᱟ ᱥᱮᱫ ᱠᱚ ᱦᱮᱡ ᱟᱠᱟᱱᱟ᱾ ᱚᱱᱟᱜᱮ ᱟᱹᱰᱤ ᱠᱩᱥᱤᱧ ᱵᱩᱡᱷᱟᱹᱣ ᱠᱮᱜᱼᱟ᱾ ᱟᱨ ᱩᱱᱟᱹᱜ ᱰᱷᱮᱨ ᱦᱚᱲ ᱥᱟᱞᱟᱜ ᱧᱟᱯᱟᱢ ᱞᱮᱱᱟ, ᱟᱨᱦᱚᱸ ᱟᱹᱰᱤ ᱜᱟᱱ ᱦᱚᱲ ᱥᱟᱞᱟᱜ ᱟᱹᱣᱨᱤᱧ ᱧᱟᱯᱟᱢ ᱜᱮᱭᱟ, ᱡᱟᱦᱟᱸ ᱫᱚ ᱱᱟᱜ ᱱᱮᱠᱥᱴ ᱴᱟᱭᱤᱢ ᱤᱧ ᱦᱤᱡᱩᱜ ᱠᱟᱱᱟ ᱟᱥᱟᱢ ᱨᱮᱱ ᱦᱚᱲ ᱦᱚᱸᱧ ᱨᱤᱠᱩᱭᱮᱥᱴ ᱠᱚᱣᱟ ᱡᱮ ᱟᱞᱚᱯᱮ ᱟᱹᱲᱤᱥᱚᱜᱼᱟ, ᱚᱠᱚᱭ ᱦᱚᱸ ᱡᱟᱦᱟᱸᱭ ᱢᱚᱦᱟᱥᱚᱭ ᱠᱚ ᱢᱮᱱᱟᱜ ᱯᱮᱭᱟ, ᱡᱟᱦᱟᱸᱭ ᱠᱚ ᱟᱵᱚ ᱥᱳᱥᱟᱭᱴᱤ ᱵᱟᱠᱷᱨᱟ ᱯᱮ ᱠᱟᱹᱢᱤ ᱠᱟᱱᱟ᱾ ᱤᱧ ᱵᱟᱲᱟᱭ ᱜᱤᱭᱟᱹᱧ ᱟᱭᱢᱟ ᱰᱷᱮᱨ ᱦᱚᱲ ᱥᱟᱞᱟᱜ, ᱯᱤᱭᱳᱨ ᱥᱟᱞᱟᱜ ᱤᱧ ᱨᱚᱯᱚᱲ ᱠᱟᱱ ᱛᱟᱦᱮᱱ, ᱵᱟᱹᱧ ᱧᱟᱯᱟᱢ ᱟᱠᱟᱱ ᱜᱮᱭᱟ, ᱢᱮᱱᱠᱷᱟᱱ ᱱᱮᱠᱥᱴ ᱴᱟᱭᱤᱢ ᱱᱤᱦᱟᱹᱛ ᱤᱧ ᱧᱟᱯᱟᱢᱟ ᱱᱟᱦᱟᱜ᱾ ᱟᱨ ᱪᱮᱫ ᱞᱮᱠᱟᱨᱮ ᱪᱮᱫ ᱵᱚᱱ ᱪᱮᱠᱟᱭᱟ, ᱚᱱᱟ ᱠᱚᱨᱮᱱᱟᱜ ᱜᱟᱞᱢᱟᱨᱟᱣ ᱦᱩᱭᱩᱜ ᱜᱮᱭᱟ ᱱᱟᱦᱟᱜ᱾ ᱟᱨ ᱚᱱᱟ ᱠᱚ ᱯᱩᱨᱟᱹ ᱫᱤᱱ ᱦᱚᱞᱟ ᱟᱨ ᱢᱟᱦᱫᱮᱨ ᱯᱟᱨᱚᱢ ᱞᱮᱱᱟ ᱛᱤᱧ᱾ ᱟᱨ ᱟᱹᱰᱤ ᱜᱟᱱ ᱡᱤᱱᱤᱥᱤᱧ ᱮᱠᱥᱯᱤᱨᱤᱭᱮᱱᱥ ᱟᱠᱟᱫᱼᱟ ᱱᱚᱰᱮ ᱦᱮᱡ ᱠᱟᱛᱮ, ᱡᱟᱦᱟᱸ ᱠᱚᱫᱚ ᱟᱯᱮ ᱵᱟᱹᱧ ᱥᱮᱭᱟᱨ ᱟᱠᱟᱫ ᱯᱮᱭᱟ ᱤᱧ ᱨᱮᱱ ᱚᱰᱤᱭᱮᱱᱥ, ᱡᱟᱦᱟᱸ ᱠᱚ ᱡᱤᱱᱤᱥ ᱟᱹᱰᱤ ᱜᱟᱱ ᱰᱤᱯ ᱡᱤᱱᱤᱥ ᱫᱷᱟᱹᱵᱤᱡ ᱦᱮᱱᱟᱜᱼᱟ ᱱᱚᱰᱮ, ᱡᱟᱦᱟᱸ ᱠᱟᱛᱷᱟ ᱠᱚᱫᱚ ᱤᱧ ᱨᱮᱱ ᱚᱰᱤᱭᱮᱱᱥ ᱵᱟᱹᱧ ᱞᱟᱹᱭ ᱟᱠᱟᱫ ᱠᱚᱣᱟ, ᱚᱱᱟ ᱪᱮᱛᱟᱱ ᱨᱮ ᱵᱷᱟᱹᱜᱤ ᱥᱟᱺᱦᱤᱡ ᱤᱧ ᱜᱟᱞᱢᱟᱨᱟᱣ ᱞᱮᱱ ᱜᱮ, ᱨᱤᱥᱟᱨᱪ ᱤᱧ, ᱛᱟᱨᱯᱚᱨᱮ ᱱᱟᱦᱟᱜ ᱚᱱᱟ ᱠᱟᱛᱷᱟ ᱠᱚ ᱱᱟᱜ ᱤᱧ ᱥᱮᱭᱟᱨᱟ᱾ ᱟᱨ ᱪᱮᱫ ᱤᱧ ᱞᱟᱹᱭᱟ? ᱥᱳ, ᱟᱹᱵᱤᱱ ᱜᱮ ᱪᱮᱫ ᱞᱮᱠᱟ ᱧᱟᱯᱟᱢ ᱠᱟᱛᱮ ᱪᱮᱫ ᱞᱮᱠᱟ ᱵᱤᱱ ᱵᱩᱡᱷᱟᱹᱣ ᱠᱮᱜᱼᱟ? ᱤᱧ ᱟᱥᱟᱢ ᱤᱧ ᱦᱮᱡ ᱮᱱᱟ, ᱛᱚ ᱚᱱᱟ ᱨᱮᱭᱟᱜ ᱡᱟᱦᱟᱱᱟᱜ ᱵᱮᱱᱤᱯᱷᱤᱴ ᱦᱩᱭᱩᱜᱼᱟ ᱥᱮ ᱵᱟᱝᱟ ᱟᱥᱟᱢ ᱪᱮᱛᱟᱱ ᱨᱮ, ᱚᱱᱟ? ᱟᱹᱞᱤᱧ ᱟᱹᱰᱤ ᱟᱹᱰᱤ ᱵᱮᱥ ᱜᱮᱞᱤᱧ ᱵᱩᱡᱷᱟᱹᱣ ᱮᱫᱟ, ᱥᱮ ᱟᱹᱰᱤ ᱵᱷᱟᱜᱟᱱ ᱜᱮᱞᱤᱧ ᱵᱩᱡᱷᱟᱹᱣ ᱮᱫᱟ, ᱟᱢ ᱞᱮᱠᱟᱱ ᱦᱚᱲ ᱞᱮ ᱧᱟᱯᱟᱢ ᱠᱮᱫ ᱠᱚᱣᱟ, ᱥᱮ ᱟᱞᱮ ᱭᱩᱛᱷ ᱠᱚᱦᱚᱸ ᱟᱹᱰᱤ ᱮᱱᱠᱟᱨᱮᱡᱽᱢᱮᱱᱴ ᱞᱮ ᱵᱩᱡᱷᱟᱹᱣ ᱮᱫᱟ, ᱥᱮ ᱟᱨ ᱚᱠᱚᱭ ᱠᱚ ᱚᱠᱚᱭ ᱤᱭᱩᱴᱤᱭᱩᱵ ᱠᱚ ᱪᱟᱞᱟᱣᱮᱫ ᱠᱟᱱ, ᱛᱚ ᱩᱱᱠᱩ ᱦᱚᱸ ᱟᱢ ᱦᱚᱛᱮ ᱛᱮ ᱟᱹᱰᱤ ᱟᱢᱟᱜ ᱢᱳᱴᱤᱵᱷᱮᱥᱚᱱ ᱠᱚ ᱧᱟᱢᱟ᱾ ᱟᱨ ᱡᱟᱹᱥᱛᱤ ᱩᱛᱟᱹᱨ ᱫᱚ ᱨᱟᱹᱥᱠᱟᱹᱧ ᱵᱩᱡᱷᱟᱹᱣ ᱮᱫᱟ ᱡᱮ ᱟᱢ ᱚᱠᱟᱴᱟᱜ ᱟᱢᱮᱢ ᱪᱟᱞᱟᱣ ᱞᱮᱱ ᱟᱨ ᱚᱨᱩᱱᱟᱪᱚᱞ ᱨᱮ ᱚᱠᱟᱴᱟᱜ ᱢᱟᱱᱮ ᱩᱱᱠᱩ ᱱᱚᱰᱮ ᱟᱥᱟᱢ ᱠᱷᱚᱱ ᱟᱫ ᱠᱟᱱ ᱥᱮ ᱢᱟᱭᱜᱨᱮᱴᱮᱰ ᱠᱟᱱ ᱦᱚᱲ ᱚᱠᱚᱭᱴᱟᱜ ᱧᱟᱢ ᱠᱮᱫ ᱠᱚ ᱟᱢ ᱛᱷᱨᱩ ᱛᱮ, ᱛᱮ ᱩᱱᱠᱩ ᱟᱞᱮ ᱡᱟᱹᱨᱩᱲ ᱜᱮ ᱩᱱᱠᱩ ᱞᱟᱹᱜᱤᱫ ᱢᱚᱡᱟ ᱞᱮ ᱠᱟᱹᱢᱤ ᱞᱟᱹᱜᱤᱫ ᱠᱩᱨᱩᱢᱩᱴᱩᱭᱟ᱾ ᱟᱨ ᱚᱠᱟᱴᱟᱜ ᱡᱮᱞᱮᱠᱟ ᱦᱟᱸᱰᱮ ᱚᱠᱟᱴᱟᱜ ᱞᱮᱱᱰ ᱨᱟᱭᱤᱴᱥ ᱤᱭᱟᱹ ᱠᱚ ᱵᱟᱹᱱᱩᱜ ᱛᱟᱠᱚᱣᱟ, ᱛᱚ ᱡᱟᱹᱨᱩᱲ ᱜᱮ ᱦᱮᱡ ᱠᱟᱛᱮ ᱱᱚᱰᱮ ᱚᱠᱟᱴᱟᱜ ᱞᱮᱱᱰ ᱨᱟᱭᱤᱴᱥ, ᱵᱷᱳᱴᱤᱝ ᱨᱟᱭᱤᱴᱥ, ᱚᱱᱟ ᱡᱮᱢᱚᱱ ᱠᱚ ᱧᱟᱢ ᱱᱚᱰᱮ, ᱟᱨ ᱚᱱᱟ ᱞᱟᱹᱜᱤᱫ ᱞᱮ ᱠᱩᱨᱩᱢᱩᱴᱩᱭᱟ᱾ ᱟᱨ ᱟᱹᱜᱩ ᱠᱟᱛᱮ ᱱᱚᱰᱮ ᱩᱱᱠᱩᱣᱟᱜ ᱢᱚᱡᱟᱜ ᱞᱮ ᱠᱟᱹᱢᱤ ᱞᱟᱹᱜᱤᱫ ᱥᱮ ᱩᱱᱠᱩᱣᱟᱜ ᱵᱷᱟᱹᱞᱟᱹᱭ ᱞᱟᱹᱜᱤᱫ ᱞᱮ ᱠᱟᱹᱢᱤ ᱞᱟᱹᱜᱤᱫ ᱠᱩᱨᱩᱢᱩᱴᱩᱭᱟ᱾ ᱟᱹᱰᱤ ᱟᱹᱰᱤ ᱥᱟᱨᱦᱟᱣ, ᱚᱱᱟᱜᱮ ᱤᱧ ᱠᱩᱥᱤᱧ ᱵᱩᱡᱷᱟᱹᱣ ᱠᱮᱜᱼᱟ ᱡᱮ ᱠᱤᱪᱷᱩᱴᱟ, ᱠᱤᱪᱷᱩ ᱥᱟᱺᱜᱤᱧ ᱤᱧᱤᱧ ᱛᱟᱲᱟᱢᱮᱜᱼᱟ, ᱠᱤᱪᱷᱩ ᱥᱟᱺᱜᱤᱧ ᱱᱩᱠᱩ ᱚᱱᱟ ᱠᱚ ᱛᱟᱲᱟᱢ ᱜᱚᱲᱚᱣᱟᱹᱧᱟ᱾ ᱟᱨ ᱡᱟᱦᱟᱸ ᱞᱮᱠᱟ ᱤᱧ ᱫᱚ ᱟᱥᱟᱢ ᱨᱮᱱ ᱦᱚᱲᱤᱧ ᱧᱟᱢ ᱠᱮᱫ ᱠᱚᱣᱟ, ᱛᱚ ᱚᱱᱟ ᱩᱱᱠᱩ ᱥᱚᱫᱚᱨ ᱠᱮᱫ ᱠᱚᱣᱟᱹᱧ᱾ ᱛᱚ ᱛᱟᱨ ᱵᱟᱫ ᱱᱩᱠᱩ ᱫᱟᱫᱟ ᱛᱟᱠᱚ ᱠᱚ ᱴᱷᱤᱠ ᱠᱮᱜᱼᱟ, ᱦᱮᱸ, ᱱᱚᱰᱮ, ᱚᱸᱰᱮ ᱦᱚᱸ ᱟᱵᱚᱨᱮᱱ ᱦᱚᱲ ᱢᱮᱱᱟᱜ ᱠᱚᱣᱟ, ᱛᱚ ᱩᱱᱠᱩ ᱵᱟᱵᱚᱫ ᱛᱮ ᱪᱮᱫ ᱵᱚᱱ ᱠᱟᱹᱢᱤ ᱫᱟᱲᱮᱭᱟᱜᱼᱟ᱾ ᱟᱨ ᱱᱤᱛᱚᱝ ᱡᱟᱦᱟᱸ ᱞᱮᱠᱟ ᱟᱥᱟᱢ ᱤᱧ ᱦᱮᱡ ᱟᱠᱟᱱᱟ, ᱟᱥᱟᱢ ᱵᱟᱵᱚᱫ ᱛᱮ ᱳᱰᱤᱥᱟ ᱨᱮᱱ ᱦᱚᱲ, ᱡᱷᱟᱲᱠᱷᱚᱸᱰ ᱨᱮᱱ ᱦᱚᱲ ᱱᱚᱰᱮᱱᱟᱜ ᱯᱨᱚᱵᱞᱮᱢᱥ ᱠᱚ ᱴᱷᱤᱠᱟᱹᱭᱟ, ᱮᱱᱠᱷᱟᱱ ᱟᱵᱚ ᱛᱟᱞᱟᱨᱮ ᱢᱤᱫᱴᱟᱝ ᱟᱱᱰᱟᱨᱥᱴᱮᱱᱰᱤᱝ ᱦᱤᱡᱩᱜᱼᱟ ᱡᱮ ᱦᱮᱸ, ᱪᱮᱫ ᱯᱨᱚᱵᱞᱮᱢ ᱥᱮᱱᱚᱜ ᱠᱟᱱᱟ ᱟᱵᱚᱣᱟᱜ ᱥᱳᱥᱟᱭᱴᱤ ᱨᱮ᱾ ᱡᱚᱛᱚ ᱜᱮ ᱟᱵᱚᱨᱮᱱ ᱦᱚᱲ ᱠᱟᱱᱟ ᱵᱚᱱ, ᱡᱚᱛᱚ ᱜᱮ ᱤᱱᱰᱤᱭᱟ ᱵᱷᱤᱛᱤᱨ ᱨᱮᱵᱚᱱ ᱛᱟᱦᱮᱱ ᱠᱟᱱᱟ, ᱢᱮᱱᱠᱷᱟᱱ ᱵᱷᱮᱜᱟᱨ ᱵᱷᱮᱜᱟᱨ ᱞᱟᱭᱤᱯᱷ ᱛᱟᱵᱚᱱ, ᱵᱷᱮᱜᱟᱨ ᱵᱷᱮᱜᱟᱨ, ᱢᱟᱱᱮ ᱟᱵᱚ ᱥᱟᱶ ᱵᱷᱮᱜᱟᱨ ᱵᱷᱮᱜᱟᱨ ᱛᱟᱹᱨᱤᱠᱟ ᱨᱮᱭᱟᱜ, ᱵᱷᱮᱜᱟᱨ ᱵᱷᱮᱜᱟᱨ ᱛᱟᱹᱨᱤᱠᱟ ᱛᱮᱠᱚ ᱴᱨᱤᱴ ᱮᱫ ᱵᱚᱱᱟ᱾ ᱛᱚ ᱚᱱᱠᱟ ᱫᱚ ᱪᱮᱫᱟᱜ? ᱡᱚᱛᱚ ᱜᱮᱵᱚᱱ ᱥᱟᱱᱛᱟᱞ ᱠᱟᱱᱟ, ᱡᱚᱛᱚ ᱜᱮ ᱟᱵᱚᱨᱮᱱ ᱦᱚᱲ ᱠᱟᱱᱟ ᱵᱚᱱ᱾ ᱢᱟᱱᱮ ᱢᱮᱱ ᱞᱮᱠᱷᱟᱱ ᱢᱤᱫᱴᱟᱝ ᱡᱟᱭᱜᱟ ᱠᱷᱚᱱ ᱜᱮᱵᱚᱱ ᱦᱮᱡ ᱟᱠᱟᱱᱟ᱾ ᱦᱚᱭᱛᱳ ᱟᱵᱚᱣᱟᱜ ᱥᱤᱪᱩᱭᱮᱥᱚᱱ ᱮ ᱵᱷᱮᱜᱟᱨ ᱵᱷᱮᱜᱟᱨ ᱟᱠᱟᱫ ᱵᱚᱱᱟ, ᱥᱟᱺᱜᱤᱧ ᱟᱠᱟᱫ ᱵᱚᱱᱟ, ᱢᱮᱱᱠᱷᱟᱱ ᱱᱤᱛᱚᱝ ᱢᱟ ᱡᱚᱛᱚ ᱠᱤᱪᱷᱩ ᱚᱱᱞᱟᱭᱤᱱ ᱛᱮ ᱩᱱᱟᱹᱜ ᱜᱟᱱ ᱡᱤᱱᱤᱥ ᱦᱩᱭᱩᱜ ᱠᱟᱱᱟ᱾ ᱛᱚ ᱤᱧ ᱟᱥᱟᱭᱟᱹᱧ ᱦᱤᱡᱩᱜ ᱠᱟᱱ ᱫᱤᱱ ᱨᱮ ᱟᱥᱟᱢ ᱥᱟᱞᱟᱜ ᱟᱵᱚᱣᱟᱜ ᱵᱷᱟᱹᱜᱤ ᱨᱤᱞᱮᱥᱚᱱ ᱛᱟᱦᱮᱱᱟ᱾ ᱟᱨ ᱟᱥᱟᱢ ᱨᱮᱱ ᱦᱚᱲᱟᱜ ᱦᱚᱸ ᱚᱱᱟᱜᱮ ᱮᱠᱥᱯᱮᱠᱴᱮᱥᱚᱱ ᱢᱮᱱᱟᱜᱼᱟ ᱠᱤ ᱪᱮᱫ ᱞᱮᱠᱟᱨᱮ ᱟᱵᱚ ᱡᱚᱛᱚ ᱚᱞ ᱤᱱᱰᱤᱭᱟ ᱨᱮᱱ ᱡᱟᱦᱟᱸ ᱛᱤᱱᱟᱹᱜ ᱥᱟᱱᱛᱟᱞ ᱢᱮᱱᱟᱜ ᱵᱚᱱᱟ, ᱮᱠᱚᱜ ᱢᱟᱵᱚᱱ ᱟᱨ ᱢᱤᱫᱴᱟᱝ ᱤᱭᱩᱱᱤᱴᱤ ᱵᱮᱱᱟᱜ ᱢᱟ᱾ ᱟᱨ ᱟᱥᱟᱭᱟᱹᱧ ᱚᱱᱟ ᱦᱤᱡᱩᱜ ᱠᱟᱱ ᱢᱤᱫ ᱵᱟᱨ ᱥᱮᱨᱢᱟ ᱵᱷᱤᱛᱤᱨ ᱨᱮᱜᱮ ᱚᱱᱟ ᱯᱩᱨᱟᱹᱴᱟ ᱜᱮ, ᱚᱱᱟ ᱡᱟᱦᱟᱸ ᱟᱵᱚ ᱛᱟᱞᱟᱨᱮ ᱰᱤᱥᱴᱮᱱᱥ ᱢᱮᱱᱟᱜᱼᱟ, ᱚᱱᱟ ᱪᱟᱵᱟᱜ ᱢᱟ᱾ ᱟᱨ ᱚᱱᱟ ᱜᱮᱛᱤᱧ ᱤᱧᱟᱹᱜ ᱦᱚᱸ ᱤᱪᱪᱷᱟᱹ ᱢᱮᱱᱟᱜᱼᱟ, ᱚᱱᱟ ᱢᱮᱱᱛᱮ ᱤᱧ ᱱᱚᱛᱮᱧ ᱦᱤᱡᱩᱜ ᱠᱟᱱᱟ᱾ ᱟᱨᱦᱚᱸ ᱢᱟᱲᱟᱝ ᱟᱜ ᱦᱤᱡᱩᱜ ᱠᱟᱱ ᱫᱤᱱ ᱨᱮ ᱱᱚᱛᱮᱧ ᱦᱤᱡᱩᱜᱼᱟ᱾ ᱟᱨ ᱵᱷᱩᱴᱟᱱ ᱵᱚᱰᱟᱨ ᱫᱷᱟᱹᱵᱤᱡ ᱦᱚᱸ ᱛᱮᱦᱮᱧ ᱥᱮᱛᱟᱜ ᱜᱮᱠᱚ ᱯᱷᱳᱱ ᱟᱹᱫᱤᱧ ᱛᱟᱦᱮᱱᱟ, ᱚᱱᱛᱮ ᱫᱟᱫᱟ ᱦᱤᱡᱩᱜ ᱢᱮ᱾ ᱛᱚ ᱟᱯᱮ ᱦᱚᱸ ᱟᱞᱚᱯᱮ ᱟᱹᱲᱤᱥᱚᱜᱼᱟ, ᱱᱤᱦᱟᱹᱛᱤ ᱢᱤᱫ ᱫᱤᱱ ᱵᱟᱝ ᱢᱤᱫ ᱫᱤᱱ ᱡᱟᱦᱟᱸ ᱛᱮ ᱢᱤᱡᱳᱨᱟᱢ ᱨᱮ ᱢᱮᱱᱟᱜ ᱯᱮ, ᱡᱟᱦᱟᱸ ᱴᱷᱮᱱ ᱜᱮ ᱟᱯᱮ ᱟᱵᱚ ᱥᱟᱱᱛᱟᱲ ᱨᱮᱱ ᱦᱚᱲ ᱢᱮᱱᱟᱜ ᱯᱮᱭᱟ, ᱤᱧ ᱢᱮᱥᱮᱡᱽ ᱤᱧ ᱧᱟᱢᱮᱫ ᱜᱮᱭᱟ ᱟᱨ ᱥᱮᱱᱚᱜ ᱜᱤᱭᱟᱹᱧ ᱢᱤᱫ ᱫᱷᱟᱣ, ᱤᱧ ᱫᱟᱬᱟ ᱟᱹᱜᱩᱭ ᱜᱤᱭᱟᱹᱧ᱾ ᱤᱧ ᱛᱷᱨᱩ ᱛᱮ ᱡᱟᱦᱟᱸ ᱛᱤᱱᱟᱹᱜ ᱦᱩᱭᱩᱜᱼᱟ ᱚᱰᱤᱭᱮᱱᱥ ᱥᱟᱢᱟᱝ ᱛᱮ ᱟᱯᱮᱧ ᱟᱹᱜᱩ ᱯᱮᱭᱟ, ᱚᱱᱟᱜᱮ᱾ ᱟᱨ ᱱᱚᱣᱟ ᱵᱷᱤᱰᱤᱭᱳ ᱧᱮᱞ ᱵᱟᱠᱷᱨᱟ ᱟᱹᱰᱤ ᱟᱹᱰᱤ ᱥᱟᱨᱦᱟᱣ᱾ ᱤᱧ ᱪᱮᱫ ᱪᱮᱫ ᱠᱚ ᱱᱚᱰᱮᱧ ᱮᱠᱥᱯᱤᱨᱤᱭᱮᱱᱥ ᱞᱮᱫᱟ, ᱚᱱᱟ ᱠᱚ ᱢᱟ ᱱᱟᱦᱟᱜ ᱡᱚᱛᱚ ᱡᱤᱱᱤᱥ ᱢᱟ ᱱᱟᱦᱟᱜ ᱵᱟᱹᱧ ᱞᱟᱹᱭ ᱟᱠᱟᱫ ᱯᱮᱭᱟ, ᱵᱟᱴ ᱤᱧ ᱡᱟᱦᱟᱸ ᱡᱤᱱᱤᱥ ᱮᱠᱥᱯᱤᱨᱤᱭᱮᱱᱥ ᱟᱠᱟᱫ, ᱚᱱᱟ ᱱᱟᱦᱟᱜ ᱢᱤᱫ ᱫᱤᱱ ᱱᱚᱰᱮ ᱱᱟᱦᱟᱜ ᱟᱥᱟᱢ ᱨᱮᱱᱟᱜ ᱢᱤᱫᱴᱟᱝ ᱰᱚᱠᱩᱢᱮᱱᱴᱟᱨᱤ ᱵᱮᱱᱟᱣ ᱨᱮᱭᱟᱜ ᱤᱧ ᱯᱞᱟᱱ ᱮᱫᱼᱟ ᱱᱟᱦᱟᱜ᱾ ᱛᱚ ᱩᱱ ᱡᱚᱠᱷᱚᱱ ᱚᱱᱟ ᱡᱚᱛᱚ ᱰᱤᱴᱮᱞ ᱤᱧ ᱮᱰᱟ ᱱᱟᱦᱟᱜ᱾ ᱟᱹᱰᱤ ᱜᱟᱱ ᱡᱤᱱᱤᱥ ᱢᱮᱱᱟᱜᱼᱟ, ᱟᱹᱰᱤ ᱜᱟᱱ, ᱢᱟᱱᱮ ᱟᱥᱟᱢ ᱡᱟᱦᱟᱸ ᱛᱤᱱᱟᱹᱜ ᱤᱱᱴᱟᱨᱮᱥᱴᱤᱝᱟ, ᱡᱟᱦᱟᱸ ᱛᱤᱱᱟᱹᱜ ᱫᱩᱞᱟᱹᱲ ᱟᱥᱟᱢ ᱨᱮᱱ ᱦᱚᱲ ᱥᱟᱱᱛᱟᱲ ᱪᱮᱛᱟᱱ ᱨᱮ ᱢᱮᱱᱟᱜᱼᱟ, ᱚᱱᱟ ᱠᱷᱚᱱ ᱟᱹᱰᱤ ᱜᱟᱱ ᱚᱱᱟ ᱨᱮᱭᱟᱜ ᱰᱟᱨᱠ ᱥᱟᱭᱤᱰ ᱦᱚᱸ ᱢᱮᱱᱟᱜᱼᱟ, ᱡᱟᱦᱟᱸ ᱛᱤᱱᱟᱹᱜ ᱟᱠᱚ ᱠᱚᱥᱴᱚ ᱠᱚ ᱥᱟᱦᱟᱣ ᱟᱠᱟᱫᱼᱟ, ᱟᱹᱰᱤ ᱜᱟᱱ ᱢᱟᱭᱟᱝ ᱞᱤᱸᱡᱤ ᱟᱠᱟᱱᱟ ᱱᱚᱰᱮ᱾ ᱛᱚ ᱟᱭᱢᱟ ᱰᱷᱮᱨ ᱫᱩᱠ ᱠᱚᱥᱴᱚ ᱱᱚᱰᱮ ᱢᱮᱱᱟᱜᱼᱟ, ᱡᱟᱦᱟᱸ ᱫᱚ ᱱᱟᱦᱟᱜ ᱦᱤᱡᱩᱜ ᱠᱟᱱ ᱫᱤᱱ ᱨᱮ ᱱᱟᱦᱟᱜ ᱟᱯᱮ ᱯᱮ ᱴᱷᱤᱠᱟᱹ ᱧᱟᱢᱟ, ᱡᱟᱦᱟᱸ ᱫᱚ ᱳᱰᱤᱥᱟ ᱟᱨ ᱵᱮᱝᱜᱚᱞ ᱭᱟ ᱡᱷᱟᱲᱠᱷᱚᱸᱰ ᱨᱮᱱ ᱦᱚᱲ ᱢᱮᱱᱟᱜ ᱵᱚᱱᱟ᱾ ᱟᱨ ᱤᱧ ᱱᱚᱝᱠᱟ ᱵᱟᱹᱧ ᱨᱤᱭᱮᱞᱟᱭᱤᱡᱽ ᱮᱜᱼᱟ ᱡᱮ ᱟᱥᱟᱢ ᱫᱚ ᱵᱷᱮᱜᱟᱨ ᱢᱤᱫᱴᱟᱝ ᱤᱭᱟᱹ ᱠᱟᱱᱟ᱾ ᱤᱧ ᱨᱮᱱ ᱦᱚᱲ ᱠᱟᱱ ᱜᱮᱭᱟ ᱠᱚ, ᱦᱚᱞᱟ ᱠᱚ ᱠᱩᱞᱤᱧ ᱠᱟᱱᱟ, ᱯᱟᱪᱮᱫ ᱚᱰ ᱮᱢ ᱵᱩᱡᱷᱟᱹᱣᱮᱫᱼᱟ? ᱪᱮᱫ ᱦᱚᱸ ᱵᱟᱝᱟ, ᱟᱵᱚᱨᱮᱱ ᱦᱚᱲ ᱠᱟᱱᱟ ᱠᱚ᱾ ᱟᱨ ᱟᱵᱚ ᱞᱮᱠᱟᱜᱮ ᱫᱩᱞᱟᱹᱲ ᱡᱚᱛᱚᱣᱟᱜ ᱥᱚᱢᱟᱱ ᱜᱮ᱾ ᱟᱹᱰᱤ ᱜᱟᱱ ᱨᱮᱥᱯᱮᱠᱴ ᱤᱧ ᱧᱟᱢ ᱟᱠᱟᱫᱼᱟ ᱱᱚᱰᱮ ᱦᱮᱡ ᱠᱟᱛᱮ, ᱡᱟᱦᱟᱸ ᱠᱚᱫᱚ ᱟᱯᱮ ᱵᱟᱹᱧ ᱥᱚᱫᱚᱨ ᱫᱟᱲᱮᱭᱟᱯᱮ, but thank you Assam. Last time ᱤᱧ ᱢᱮᱛᱟ ᱟᱯᱮ ᱠᱟᱱᱟ ᱡᱮ ᱡᱟᱦᱟᱸ ᱛᱤᱱᱟᱹᱜ ᱟᱵᱚᱨᱮᱱ ᱟᱥᱟᱢ ᱨᱮᱱ ᱥᱟᱱᱛᱟᱲ ᱦᱚᱲ ᱢᱮᱱᱟᱜ ᱯᱮᱭᱟ, ᱥᱯᱮᱥᱟᱞᱤ ᱟᱹᱰᱤ ᱟᱹᱰᱤ ᱥᱟᱨᱦᱟᱣ ᱡᱟᱦᱟᱸᱭ ᱠᱚ ᱤᱧ ᱥᱟᱶ ᱯᱮ ᱧᱟᱯᱟᱢ ᱞᱮᱱᱟ᱾ ᱫᱷᱚᱨᱚ ᱡᱟᱦᱟᱱᱟᱜ ᱵᱮᱵᱟᱹᱲᱤᱡ ᱡᱟᱦᱟᱱᱟᱜ ᱤᱧ ᱞᱟᱹᱭ ᱟᱠᱟᱫ ᱠᱷᱟᱱ ᱤᱠᱟᱹ ᱠᱟᱹᱧᱟ ᱯᱮ, ᱵᱟᱴ ᱢᱚᱱᱮ ᱠᱷᱚᱱᱤᱧ ᱞᱟᱹᱭᱮᱜᱼᱟ, I love you all. ᱪᱚᱞᱚ, ᱧᱟᱯᱟᱢ ᱟᱵᱚᱱ ᱦᱟᱸᱜ ᱟᱹᱰᱤ ᱞᱚᱜᱚᱱ, 2 ᱢᱟᱹᱦᱤᱱᱟ ᱯᱚᱨ ᱟᱨ ᱫᱚᱥᱨᱟᱧ ᱦᱤᱡᱩᱜ ᱠᱟᱱᱟ ᱦᱟᱸᱜ᱾ ᱟᱨ ᱵᱞᱚᱜ ᱛᱟᱺᱜᱤ ᱯᱮ, ᱚᱱᱟᱜᱮ᱾ ᱟᱨ ᱫᱟᱫᱟ ᱛᱟᱹᱠᱤᱱ ᱦᱚᱸ ᱟᱹᱰᱤ ᱟᱹᱰᱤ ᱥᱟᱨᱦᱟᱣ, ᱥᱮᱛᱟᱜ ᱨᱮ ᱟᱹᱜᱩ ᱦᱚᱴᱚ ᱠᱟᱹᱧ ᱠᱟᱱᱟ ᱠᱤᱱ᱾ ᱱᱤᱛᱚᱝ ᱦᱟᱸᱜ ᱠᱚᱠᱨᱟᱡᱷᱟᱨ ᱠᱤᱱ ᱤᱫᱤ ᱦᱚᱴᱚ ᱠᱟᱹᱧ ᱠᱟᱱᱟ, ᱚᱸᱰᱮ ᱠᱷᱚᱱ ᱴᱨᱮᱱ ᱢᱮᱱᱟᱜ ᱛᱤᱧᱟ᱾ ᱛᱚ ᱚᱱᱟᱜᱮ᱾ ᱟᱨ ᱥᱟᱨᱦᱟᱣ ᱫᱚ ᱡᱮ ᱟᱞᱮᱨᱮᱱ All Santal Student Union General Secretary ᱟᱜ ᱜᱟᱹᱰᱤ ᱠᱟᱱᱟ᱾ ᱦᱮᱸ᱾ ᱩᱱᱤ ᱜᱮ ᱢᱮᱱᱛᱮ ᱩᱱᱤ ᱦᱚᱸ ᱟᱹᱰᱤ ᱢᱟᱨᱟᱝ ᱥᱟᱨᱦᱟᱣ ᱡᱚᱦᱟᱨ᱾ ᱦᱮᱸ, ᱡᱟᱦᱳ ᱟᱹᱰᱤ ᱜᱟᱱ ᱥᱟᱯᱳᱨᱴ ᱤᱧ ᱧᱟᱢ ᱟᱠᱟᱫ, ᱟᱹᱰᱤ ᱜᱟᱱ ᱦᱚᱲ ᱠᱚ ᱜᱚᱲᱚᱣᱟᱜ ᱛᱤᱧᱟ ᱟᱥᱟᱢ ᱮᱠᱥᱯᱞᱳᱨ ᱨᱮᱭᱟᱜ᱾ ᱦᱚᱭᱛᱳ ᱟᱠᱚ ᱥᱟᱶ ᱵᱟᱹᱧ ᱧᱟᱯᱟᱢ ᱟᱠᱟᱱᱟ, ᱛᱚ ᱱᱮᱠᱥᱴ ᱴᱟᱭᱤᱢ ᱤᱧ ᱧᱟᱯᱟᱢ ᱜᱮᱭᱟ᱾ ᱵᱷᱟᱞᱮ ᱡᱟᱦᱟᱸ ᱠᱟᱹᱴᱤᱡ ᱠᱟᱹᱴᱤᱡ ᱜᱚᱲᱚ ᱥᱚᱯᱚᱦᱚᱫ ᱛᱟᱦᱮᱸ ᱞᱮᱱᱟ, ᱱᱚᱜᱼᱚᱭ ᱡᱟᱦᱟᱸ ᱞᱮᱠᱟ ᱫᱟᱫᱟ ᱛᱟᱹᱠᱤᱱ ᱢᱮᱱ ᱠᱮᱫᱟ, ᱜᱟᱹᱰᱤ ᱠᱚᱨᱮ ᱡᱟᱦᱟᱱᱟᱜ ᱨᱮᱜᱮ ᱤᱧ ᱪᱮᱫ ᱨᱮᱦᱚᱸ ᱚᱥᱩᱵᱤᱫᱷᱟ ᱵᱟᱹᱧ ᱦᱩᱭ ᱟᱠᱟᱱᱟ, ᱥᱮ ᱵᱟᱹᱧ ᱯᱷᱤᱞ ᱟᱠᱟᱫᱼᱟ᱾ ᱟᱨ ᱚᱠᱟ ᱨᱮᱦᱚᱸ ᱵᱟᱠᱚ ᱵᱟᱹᱜᱤ ᱜᱤᱰᱤ ᱟᱠᱟᱫ ᱛᱤᱧᱟ, ᱚᱱᱟᱜᱮ ᱢᱟᱨᱟᱝ ᱠᱟᱛᱷᱟ᱾ ᱟᱨ ᱟᱹᱰᱤ ᱜᱟᱱ ᱤᱱᱴᱟᱨᱮᱥᱴ ᱢᱮᱱᱟᱜᱼᱟ ᱟᱵᱚ ᱥᱟᱶ ᱡᱚᱲᱟᱜ ᱵᱟᱠᱷᱨᱟ ᱟᱠᱚᱣᱟᱜ, ᱚᱱᱟ ᱠᱷᱟᱹᱛᱤᱨ ᱧᱤᱫᱟᱹ 5 ᱵᱟᱡᱮ ᱦᱚᱞᱟ, ᱢᱟᱱᱮ ᱞᱟᱹᱭ ᱞᱮᱠᱷᱟᱱ ᱵᱟᱭ ᱪᱟᱵᱟᱜᱼᱟ, ᱵᱟᱴ ᱱᱤᱱᱟᱹᱜ ᱜᱤᱧ ᱢᱮᱱᱟ, ᱟᱹᱰᱤ ᱟᱹᱰᱤ ᱥᱟᱨᱦᱟᱣ ᱡᱚᱛᱚ ᱦᱚᱲ ᱜᱮ, ᱡᱚᱛᱚ ᱦᱚᱲ ᱡᱟᱦᱟᱸᱭ ᱠᱚ ᱤᱧ ᱯᱮ ᱪᱤᱱᱦᱟᱹᱣ ᱟᱠᱟᱫ ᱛᱤᱧᱟ ᱟᱥᱟᱢ ᱠᱷᱚᱱ, ᱟᱹᱰᱤ ᱟᱹᱰᱤ ᱥᱟᱨᱦᱟᱣ᱾ ᱟᱨ ᱚᱱᱟ ᱠᱷᱚᱱ ᱵᱟᱹᱲᱛᱤ ᱡᱤᱱᱤᱥ ᱪᱮᱫ ᱦᱚᱸ ᱵᱟᱹᱧ ᱞᱟᱹᱭ ᱫᱟᱲᱮᱭᱟᱜᱼᱟ, ᱵᱟᱴ ᱟᱹᱰᱤ ᱜᱟᱱ ᱥᱟᱯᱳᱨᱴ ᱢᱮᱱᱟᱜᱼᱟ᱾ ᱟᱨ ᱤᱧ ᱵᱟᱠᱷᱨᱟ ᱛᱮ ᱟᱹᱰᱤ ᱜᱟᱱ ᱥᱟᱯᱳᱨᱴ ᱤᱧ ᱧᱟᱢ ᱟᱠᱟᱫᱼᱟ, ᱛᱚ ᱚᱱᱟᱜᱤᱧ ᱢᱮᱱᱟ᱾ ᱛᱚ ᱚᱱᱟᱜᱮ ᱟᱹᱵᱤᱱ ᱦᱚᱸ ᱢᱚᱡᱽ ᱛᱮ ᱱᱟᱜ ᱨᱩᱣᱟᱹᱲ ᱵᱤᱱ, ᱴᱷᱤᱠ ᱜᱮᱭᱟ ᱥᱮ? ᱢᱟ ᱱᱚᱣᱟ ᱵᱷᱤᱰᱤᱭᱳ ᱫᱚ ᱱᱚᱰᱮ ᱜᱮᱵᱚᱱ ᱮᱱᱰ ᱮᱜᱼᱟ᱾ ᱡᱟᱦᱟᱸ ᱞᱮᱠᱟ ᱞᱟᱹᱭ ᱠᱮᱜᱼᱟ, ᱵᱷᱤᱰᱤᱭᱳ ᱫᱚ ᱯᱮ ᱠᱩᱥᱤᱭᱟᱜ ᱠᱟᱱᱟ, ᱞᱟᱭᱤᱠ ᱯᱮ, ᱥᱮᱭᱟᱨ ᱯᱮ, ᱥᱟᱵᱥᱠᱨᱟᱭᱤᱵ ᱯᱮ, ᱚᱱᱟᱜᱮ᱾ ᱵᱟᱭ ᱵᱟᱭ᱾